ᱱᱤᱭᱟᱹ ᱞᱟᱦᱟᱨᱮ ᱢᱤᱫᱴᱮᱱ ᱩᱪᱷᱟᱹᱱ ᱦᱩᱭ ᱞᱮᱱᱟ ᱦᱟᱸᱜ, United Forum of All Adivasi Organization ᱯᱟᱥᱴᱟ ᱥᱮᱫ ᱠᱷᱚᱱᱟᱜ, ᱡᱮ ᱱᱚᱵᱟᱱᱱᱚ ᱚᱵᱷᱤᱡᱟᱱ ᱦᱩᱭᱩᱜᱼᱟ᱾ ᱚᱱᱟ ᱵᱟᱝ ᱦᱩᱭ ᱞᱮᱱᱟ᱾ ᱱᱤᱛ ᱫᱚ ᱨᱟᱱᱤ ᱨᱟᱥᱢᱚᱱᱤ ᱨᱮᱯᱮ ᱪᱟᱞᱟᱜ ᱠᱟᱱ ᱛᱟᱵᱚᱱᱟ, ᱦᱚᱲ ᱠᱚ ᱯᱮ ᱵᱤᱵᱷᱨᱟᱱᱛᱚᱭᱮᱫ ᱠᱚᱣᱟ᱾ ᱪᱮᱫᱟᱜ ᱵᱟᱯᱮ ᱪᱟᱞᱟᱣ ᱫᱟᱲᱮᱭᱟᱫᱟ ᱱᱚᱵᱟᱱᱱᱚ? ᱟᱵᱚᱨᱮᱱ ᱥᱟᱫᱷᱟᱨᱚᱱ ᱢᱟᱹᱱᱢᱤ ᱠᱚᱠᱚ ᱦᱤᱡᱩᱜᱼᱟ, ᱥᱟᱱᱟᱢ ᱟᱹᱫᱤᱵᱟᱹᱥᱤ ᱠᱚᱠᱚ ᱦᱤᱡᱩᱜᱼᱟ᱾ ᱢᱚᱱᱮ ᱠᱚᱨ ᱴᱷᱮᱞᱟ ᱴᱷᱮᱞᱤ ᱦᱟᱱᱛᱮ ᱱᱟᱛᱮ ᱛᱮ ᱩᱱᱠᱩ ᱢᱤᱫᱴᱟᱝ ᱠᱮᱥ ᱠᱚ ᱡᱚᱢ ᱠᱮᱫᱟ᱾ ᱛᱟᱦᱞᱮ ᱩᱱᱠᱩᱣᱟᱜ ᱯᱩᱨᱟᱹ ᱨᱮᱥᱯᱚᱱᱥᱤᱵᱤᱞᱤᱴᱤ ᱱᱚᱣᱟ ᱦᱟᱛᱟᱣ ᱞᱮᱠᱟ ᱠᱷᱚᱢᱚᱛᱟ ᱦᱚᱸ ᱤᱭᱩᱯᱷᱟᱣᱟᱜ ᱛᱟᱦᱮᱸ ᱫᱚᱨᱠᱟᱨ᱾ ᱟᱵᱚᱣᱟᱜ ᱫᱚ ᱩᱫᱽᱫᱮᱥᱥᱚ ᱛᱚ ᱱᱤᱭᱟᱹ ᱜᱮ, ᱱᱚᱵᱟᱱᱱᱚ ᱚᱵᱷᱤᱡᱟᱱ ᱢᱟᱱᱮ ᱠᱤ? ᱟᱢ ᱫᱚ ᱥᱮᱱ ᱠᱟᱛᱮ ᱱᱤᱥᱪᱚᱭ ᱚᱱᱟ ᱥᱮᱱ ᱥᱤᱴ ᱨᱮᱫᱚ ᱵᱟᱢ ᱫᱩᱲᱩᱵᱼᱟ, ᱢᱩᱠᱠᱷᱚᱢᱚᱱᱛᱨᱤᱭᱟᱜ ᱥᱤᱴ ᱨᱮᱫᱚ ᱦᱟᱸᱜ ᱵᱟᱢ ᱫᱩᱲᱩᱵᱼᱟ᱾ ᱢᱟᱱᱮ ᱪᱮᱫ ᱵᱩᱡᱩᱜᱼᱟ ᱜᱚᱝᱠᱮ, ᱯᱟᱵᱽᱞᱤᱠ ᱠᱚ ᱪᱮᱫ ᱠᱚ ᱵᱩᱡᱟ? ᱤᱭᱩᱯᱷᱟ ᱱᱤᱛ ᱟᱹᱨᱤ ᱠᱮᱴᱮᱡᱚᱜᱼᱟ ᱩᱱᱟᱹᱜ ᱫᱚ, ᱡᱟᱦᱟᱸ ᱫᱚ ᱱᱚᱵᱟᱱᱱᱚ ᱚᱵᱷᱤᱡᱟᱱ ᱫᱟᱲᱮᱭᱟᱜᱼᱟ᱾ ᱳᱠᱮ, ᱥᱳᱥᱟᱞ ᱢᱤᱰᱤᱭᱟ ᱠᱚᱨᱮ ᱧᱮᱞᱚᱜ ᱠᱟᱱᱟ ᱡᱮ ᱫᱮᱣᱪᱟ ᱯᱟᱪᱟᱢᱤ ᱤᱫᱤ ᱠᱟᱛᱮ ᱥᱮ ᱪᱮᱫ ᱟᱯᱮ ᱵᱟᱝ ᱯᱮ ᱨᱚᱲ ᱮᱫᱟ, ᱤᱭᱩᱯᱷᱟ ᱵᱟᱭ ᱨᱚᱲ ᱮᱫᱟ᱾ ᱱᱤᱛ ᱦᱚᱸ ᱨᱟᱱᱤ ᱨᱟᱥᱢᱚᱱᱤ ᱨᱮ ᱡᱟᱦᱟᱸ ᱦᱟᱸᱜ ᱯᱮ ᱪᱟᱞᱟᱜ ᱠᱟᱱ ᱛᱟᱵᱚᱱᱟ, ᱨᱟᱱᱤ ᱨᱟᱥᱢᱚᱱᱤ ᱨᱮ ᱤᱭᱩᱯᱷᱟᱭ ᱪᱟᱞᱟᱜ ᱠᱟᱱᱟ, ᱚᱸᱰᱮ ᱫᱮᱣᱪᱟ ᱯᱟᱪᱟᱢᱤ ᱨᱮᱱᱟᱜ ᱵᱟᱝ ᱨᱚᱲᱚᱜ ᱠᱟᱱᱟ, ᱚᱸᱰᱮ ᱫᱚᱯᱮ ᱫᱳᱥᱤᱭᱮᱫᱟ ᱟᱨ ᱦᱚᱲ ᱩᱫᱩᱜ ᱞᱮᱠᱟ ᱟᱯᱮ ᱯᱮ ᱟᱸᱫᱳᱲ ᱮᱫᱟ᱾ ᱱᱚᱜᱼᱚ ᱱᱚᱣᱟ ᱠᱟᱛᱷᱟ ᱠᱚ ᱨᱟᱠᱟᱵ ᱦᱤᱡᱩᱜ ᱠᱟᱱᱟ ᱥᱳᱥᱟᱞ ᱢᱤᱰᱤᱭᱟ ᱠᱷᱚᱱᱟᱜ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱢᱮᱱᱟᱭᱟ ᱢᱤᱛᱚᱱ ᱴᱩᱰᱩ ᱜᱚᱝᱠᱮ᱾ ᱩᱱᱤ ᱫᱚ ᱟᱹᱰᱤ ᱟᱭᱢᱟ ᱦᱚᱲ ᱵᱚᱱ ᱪᱤᱱᱦᱟᱹᱣᱮᱭᱟ, ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱨᱮᱱ ᱟᱹᱜᱩᱣᱟᱹᱱ ᱞᱮᱠᱟᱛᱮᱭ ᱠᱟᱹᱢᱤ ᱠᱟᱱᱟ, ᱢᱮᱱᱮᱫ ᱥᱚᱵᱷᱟᱯᱚᱛᱤ ᱜᱚᱝᱠᱮ ᱠᱟᱱᱟᱭ᱾ ᱜᱚᱝᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ᱾ ᱜᱚᱝᱠᱮ, United Forum of All Adivasi Organization ᱯᱟᱥᱴᱟ ᱥᱮᱫ ᱠᱷᱚᱱᱟᱜ ᱠᱳᱞᱠᱟᱛᱟ ᱨᱟᱱᱤ ᱨᱟᱥᱢᱚᱱᱤ ᱨᱮᱯᱮ ᱪᱟᱞᱟᱜ ᱠᱟᱱ ᱛᱟᱵᱚᱱᱟ ᱦᱟᱸᱜ, ᱫᱤᱱ ᱠᱚ ᱱᱮᱰᱟ ᱜᱚᱴᱟᱣ ᱟᱠᱟᱱᱟ ᱡᱟᱹᱱᱤᱡ᱾ ᱠᱟᱹᱴᱤᱡ ᱮᱢ ᱩᱪᱷᱟᱹᱱ ᱞᱮ ᱛᱟᱵᱚᱱ ᱠᱷᱟᱱ, ᱚᱠᱟ ᱫᱤᱱ ᱯᱮ ᱱᱮᱰᱟ ᱜᱚᱴᱟ ᱠᱮᱫᱟ? United Forum of All Adivasi Organization ᱯᱟᱦᱴᱟ ᱠᱷᱚᱱ ᱥᱟᱱᱟᱢ ᱠᱚᱜᱮ ᱧᱮᱧᱮᱞᱤᱭᱟᱹ ᱠᱚ ᱥᱟᱱᱟᱢ ᱠᱚᱜᱮ ᱤᱧᱟᱹᱝ ᱯᱟᱦᱴᱟ ᱠᱷᱚᱱ ᱫᱩᱞᱟᱹᱲ ᱟᱨ ᱡᱚᱦᱟᱨ ᱪᱟᱞ ᱠᱟᱛᱮ ᱢᱤᱫ ᱵᱟᱨᱭᱟ ᱠᱟᱛᱷᱟᱧ ᱞᱟᱹᱭᱫᱟ᱾ ᱟᱜᱟᱢᱤ 6 ᱡᱟᱱᱩᱣᱟᱨᱤ, ᱟᱜᱟᱢᱤ 6 ᱡᱟᱱᱩᱣᱟᱨᱤ 2026 ᱴᱷᱤᱠ ᱵᱮᱞᱟ 11ᱴᱟ ᱠᱷᱚᱱ ᱵᱤᱠᱮᱞ 5ᱴᱟ ᱫᱷᱟᱹᱨᱤᱡ ᱨᱟᱱᱤ ᱨᱟᱥᱢᱚᱱᱤ ᱨᱮ ᱤᱭᱩᱯᱷᱟ ᱛᱚᱨᱚᱯ ᱠᱷᱚᱱ ᱮᱴᱟ ᱵᱤᱠᱠᱷᱳᱵᱷ, ᱳᱭᱛᱤᱦᱟᱥᱤᱠ ᱡᱟᱦᱟᱸ ᱵᱚᱱ ᱢᱮᱛᱟᱜ ᱠᱟᱱᱟ, ᱳᱭᱛᱤᱦᱟᱥᱤᱠ ᱵᱤᱠᱠᱷᱳᱵᱷ ᱥᱚᱢᱟᱵᱮᱥ ᱦᱚᱦᱚ ᱦᱩᱭ ᱠᱟᱱᱟ᱾ ᱜᱚᱢᱠᱮ, ᱨᱟᱱᱤ ᱨᱟᱥᱢᱚᱱᱤ ᱨᱮ ᱚᱠᱟ ᱞᱮᱠᱟ ᱨᱮᱯᱮ ᱜᱚᱴᱟ ᱠᱮᱫ ᱛᱟᱵᱚᱱᱟ, ᱥᱮ ᱪᱮᱫ ᱪᱮᱫ ᱫᱟᱹᱵᱤ ᱠᱚ ᱟᱛᱮᱫ ᱦᱟᱸᱜ ᱨᱟᱱᱤ ᱨᱟᱥᱢᱚᱱᱤ, ᱠᱳᱞᱠᱟᱛᱟ ᱨᱮᱱᱟᱜ ᱨᱟᱱᱤ ᱨᱟᱥᱢᱚᱱᱤ ᱨᱮᱯᱮ ᱥᱮᱴᱮᱨ ᱠᱮᱫᱟ? ᱨᱟᱱᱤ ᱨᱟᱥᱢᱚᱱᱤ ᱨᱮ ᱛᱚ ᱫᱤᱨᱜᱷᱚ ᱫᱤᱱ ᱫᱷᱚᱨᱮ ᱜᱮ ᱟᱵᱚ CM ᱥᱟᱛᱮ ᱧᱟᱯᱟᱢ ᱨᱮᱱᱟᱜ ᱵᱚᱱ ᱨᱤᱠᱟᱹ ᱞᱮᱫᱟ, ᱪᱮᱥᱴᱟ ᱞᱮᱫᱟ ᱵᱚᱱ, ᱠᱤᱱᱛᱩ ᱵᱤᱵᱷᱤᱱᱱᱚ ᱠᱟᱨᱚᱱ ᱛᱮᱜᱮ CM ᱟᱵᱚ ᱥᱟᱛᱮ ᱵᱟᱭ ᱧᱟᱯᱟᱢ ᱞᱟᱹᱜᱤᱫᱚᱜ ᱠᱟᱱᱟᱭ, ᱵᱟ ᱟᱵᱚ ᱩᱱᱟᱹᱜ ᱦᱚᱭᱛᱚ ᱜᱨᱟᱡᱽᱡᱚ ᱜᱮ ᱵᱟᱭ ᱜᱨᱟᱡᱽᱡᱚ ᱵᱚᱱ ᱠᱟᱱᱟᱭ᱾ ᱛᱚᱵᱩ ᱱᱤᱭᱟᱹ ᱵᱟᱨ ᱦᱚᱸ ᱢᱚᱱᱮ ᱦᱩᱭ ᱠᱟᱱᱟ ᱡᱮ ᱵᱟᱝ, CM ᱥᱟᱛᱮ ᱵᱚᱱ ᱧᱟᱯᱟᱢᱟ ᱮᱵᱚᱝ ᱨᱟᱡᱽᱡᱚᱯᱟᱞ ᱥᱟᱛᱮ ᱦᱚᱸ ᱢᱤᱫᱴᱟᱝ ᱢᱮᱢᱳᱨᱮᱱᱰᱟᱢ ᱵᱚᱱ ᱪᱟᱞᱟᱭᱟ᱾ ᱚᱱᱠᱟ ᱜᱮ ᱵᱟᱨ ᱦᱚᱲ ᱴᱷᱮᱱ ᱧᱟᱯᱟᱢ ᱞᱟᱹᱜᱤᱫ ᱛᱮᱜᱮ ᱨᱟᱱᱤ ᱨᱟᱥᱢᱚᱱᱤ ᱵᱚᱱ ᱡᱟᱣᱨᱟᱜ ᱠᱟᱱᱟ᱾ ᱟᱨ ᱵᱮᱥ ᱠᱚᱭᱮᱠᱴᱤ ᱫᱟᱹᱵᱤ ᱫᱟᱣᱟ, ᱢᱳᱴ ᱦᱮᱱᱟᱜᱼᱟ 11ᱴᱤ ᱫᱟᱹᱵᱤ ᱫᱟᱣᱟ ᱵᱚᱱ ᱫᱚᱦᱚ ᱟᱠᱟᱫᱟ᱾ ᱛᱟᱨ ᱢᱚᱫᱽᱫᱷᱮ ᱢᱮᱱ ᱢᱮᱱ ᱡᱟᱦᱟᱸ ᱠᱚ ᱢᱤᱫ ᱵᱟᱨᱭᱟ ᱠᱟᱛᱷᱟᱧ ᱢᱮᱱ ᱞᱮᱜᱮ᱾ ᱡᱮᱢᱚᱱ ᱡᱟᱦᱟᱸ ᱛᱤᱱᱟᱹᱜ ᱚ-ᱟᱹᱫᱤᱵᱟᱹᱥᱤ ᱢᱮᱱᱟᱜ ᱠᱚᱣᱟ, ᱱᱩᱠᱩ ST ᱛᱟᱹᱞᱤᱠᱟ ᱨᱮ ᱚᱱᱛᱚᱨᱵᱷᱩᱠᱛᱚ ᱞᱟᱹᱜᱤᱫ ᱠᱚ ᱨᱤᱠᱟᱹᱭᱮᱫᱟ, ᱟᱵᱚ ᱦᱚᱸᱵᱚᱱ ᱧᱮᱞ ᱧᱟᱢᱮᱫ ᱜᱮᱭᱟ᱾ ᱛᱚ ᱱᱚᱣᱟ ᱠᱚ ᱟᱴᱠᱟᱣ ᱞᱟᱹᱜᱤᱫ ᱡᱟᱛᱮ ᱛᱚᱫᱚᱱᱛᱚ ᱠᱚᱢᱤᱥᱚᱱ ᱜᱚᱴᱷᱚᱱ ᱦᱩᱭᱩᱜ ᱢᱟ, ᱚᱱᱟ ᱞᱟᱹᱭᱛᱮ ᱱᱚᱰᱮ ᱵᱚᱱ ᱡᱟᱣᱨᱟᱜ ᱠᱟᱱᱟ᱾ ᱤᱱᱟᱹ ᱪᱷᱟᱲᱟᱣ ᱟᱹᱫᱤᱵᱟᱹᱥᱤ ᱚᱫᱽᱫᱷᱩᱥᱤᱛᱚ ᱮᱞᱟᱠᱟ ᱨᱮ ᱚᱱᱮᱠ ᱦᱳᱥᱴᱮᱞ ᱵᱚᱱᱫᱚ ᱢᱮᱱᱟᱜᱼᱟ, ᱮᱵᱚᱝ ᱯᱨᱚᱛᱛᱮᱠᱴᱤ ᱦᱳᱥᱴᱮᱞ ᱜᱮ ᱵᱮᱥᱤᱨ ᱵᱷᱟᱜᱽ ᱜᱮ ᱡᱟᱦᱟᱸ ᱮᱴᱟᱪ ᱦᱳᱥᱴᱮᱞ ᱠᱤᱪᱷᱩᱴᱟ ᱦᱚᱭᱛᱚ ᱠᱷᱩᱞᱟᱹᱣ ᱟᱠᱟᱱᱟ, ᱠᱤᱱᱛᱩ ᱢᱮᱠᱥᱤᱢᱟᱢ ᱜᱮ ᱵᱚᱱᱫᱚ ᱢᱮᱱᱟᱜᱼᱟ, ᱚᱱᱟ ᱠᱚ ᱠᱷᱩᱞᱟᱹᱣ ᱦᱩᱭᱩᱜᱼᱟ᱾ ᱮᱵᱚᱝ ᱯᱨᱚᱛᱛᱮᱠᱴᱤ ᱥᱤᱠᱠᱷᱟ ᱯᱨᱚᱛᱤᱥᱴᱷᱟᱱ ᱨᱮ ᱡᱟᱛᱮ ᱟᱵᱚᱨᱮᱱ ᱢᱟᱪᱮᱫ ᱠᱚ ᱵᱚᱦᱟᱞᱚᱜ ᱢᱟ, ᱚᱱᱟ ᱞᱟᱹᱭ ᱛᱮᱦᱚᱸ ᱱᱚᱰᱮ ᱵᱚᱱ ᱦᱤᱡᱩᱜ ᱠᱟᱱᱟ᱾ ᱚᱱᱟ ᱪᱷᱟᱲᱟ ᱦᱮᱱᱟᱜᱼᱟ 2006 ᱥᱟᱞ ᱨᱮᱱᱟᱜ ᱢᱤᱫᱴᱟᱝ ᱵᱚᱱᱟᱫᱷᱤᱠᱟᱨ ᱟᱭᱤᱱ ᱢᱮᱱᱟᱜ ᱛᱟᱵᱚᱱᱟ, ᱚᱱᱟ ᱱᱤᱛ ᱦᱚᱸ ᱤᱢᱯᱞᱤᱢᱮᱱᱴ ᱨᱟᱡᱽᱡᱚ ᱥᱚᱨᱠᱟᱨ ᱵᱟᱭ ᱠᱚᱨᱟᱣ ᱮᱫᱟᱭ᱾ ᱮᱵᱚᱝ 2023 ᱥᱟᱞ ᱨᱮ ᱡᱟᱦᱟᱸ ᱜᱨᱟᱢ ᱥᱚᱝᱥᱚᱫ ᱨᱮᱱᱟᱜ ᱠᱟᱛᱷᱟ ᱠᱚ ᱟᱹᱜᱩ ᱟᱠᱟᱫ, ᱚᱱᱟ ᱵᱚᱱᱚ ᱥᱚᱝᱨᱚᱠᱠᱷᱚᱱ ᱡᱟᱦᱟᱸ ᱟᱭᱤᱱ, ᱚᱱᱟ ᱦᱚᱸ ᱡᱟᱛᱮ ᱵᱟᱹᱛᱤᱞ ᱢᱟᱠᱚ ᱠᱚᱨᱟᱣ ᱢᱟ, ᱟᱨ 2006 ᱥᱟᱞ ᱵᱚᱱᱟᱫᱷᱤᱠᱟᱨ ᱡᱟᱛᱮ ᱞᱟᱹᱜᱩᱭ ᱢᱟᱠᱚ, ᱚᱱᱟ ᱞᱟᱹᱜᱤᱫ ᱜᱮᱵᱚᱱ ᱦᱤᱡᱩᱜ ᱠᱟᱱᱟ᱾ ᱟᱨ ᱱᱤᱭᱟᱹ ᱵᱚᱱ ᱧᱮᱞ ᱟᱠᱟᱫᱟ ᱱᱚᱣᱟ ᱠᱚᱭᱮᱠ ᱢᱟᱥ ᱛᱮᱜᱮ ᱡᱮ ᱨᱟᱡᱽᱡᱚ ᱡᱩᱲᱮ ᱥᱩᱫᱷᱩ ᱢᱟᱛᱨᱚ ᱵᱟᱪᱷᱟᱣ ᱵᱟᱪᱷᱟᱣ ᱠᱟᱛᱮ ᱟᱹᱫᱤᱵᱟᱹᱥᱤ ᱱᱟᱨᱤ ᱵᱟ ᱟᱹᱫᱤᱵᱟᱹᱥᱤ ᱟᱭᱳ ᱦᱚᱲ ᱪᱮᱛᱟᱱ ᱨᱮ ᱱᱟᱦᱟᱪᱟᱨ ᱦᱩᱭ ᱠᱟᱱᱟ᱾ ᱚᱱᱟ ᱫᱚ ᱡᱚᱛᱚ ᱦᱚᱲ ᱵᱚᱱ ᱧᱮᱞᱮᱫ ᱜᱮᱭᱟ᱾ ᱟᱵᱚ ᱯᱩᱨᱩᱞᱤᱭᱟ ᱨᱮᱵᱚᱱ ᱧᱮᱞ ᱟᱠᱟᱫᱟ, ᱯᱟᱛᱨᱚᱥᱟᱭ ᱨᱮᱵᱚᱱ ᱧᱮᱞ ᱟᱠᱟᱫᱟ, ᱵᱤᱥᱱᱩᱯᱩᱨ ᱨᱮᱵᱚᱱ ᱧᱮᱞ ᱟᱠᱟᱫᱟ, ᱟᱵᱚ ᱦᱚᱸᱜᱼᱚᱭ ᱠᱩᱭᱤᱱᱰᱤ ᱢᱤᱨᱩᱣᱟᱜ ᱡᱟᱦᱟᱸ ᱨᱟᱢᱯᱩᱨ ᱦᱟᱴ ᱨᱮ, ᱚᱱᱟ ᱦᱚᱸᱵᱚᱱ ᱧᱮᱞ ᱟᱠᱟᱫᱟ᱾ ᱥᱟᱵᱷᱟᱵᱤᱠ ᱠᱟᱨᱚᱱ ᱨᱮ ᱪᱮᱫᱟᱜ ᱟᱵᱚ ᱪᱮᱛᱟᱱ ᱨᱮ ᱱᱤᱨᱡᱟᱛᱚᱱ ᱦᱩᱭᱩᱜᱼᱟ, ᱪᱮᱫᱟᱜ ᱫᱷᱚᱨᱥᱚᱱ ᱦᱩᱭᱩᱜᱼᱟ? ᱟᱵᱟᱨ ᱢᱟᱱᱮ ᱩᱛᱛᱚᱨ ᱵᱚᱝᱜᱚ ᱨᱮᱦᱚᱸ ᱦᱩᱭ ᱠᱟᱱᱟ, ᱪᱮᱫᱟᱜ ᱫᱷᱚᱨᱥᱚᱱ ᱦᱩᱭᱩᱜᱼᱟ? ᱚᱱᱟ ᱠᱚ ᱡᱟᱛᱮ ᱮᱠᱴᱩ ᱫᱨᱤᱥᱴᱟᱱᱛᱚᱢᱩᱞᱚᱠ ᱮᱠᱴᱩ ᱥᱟᱥᱛᱤ ᱠᱚ ᱧᱟᱢ ᱢᱟ, ᱚᱱᱟ ᱠᱚ ᱫᱟᱹᱵᱤ ᱟᱛᱮ ᱵᱚᱱ ᱦᱮᱡ ᱟᱠᱟᱱᱟ᱾ ᱮᱪᱷᱟᱲᱟᱣ ᱥᱟᱱᱛᱟᱞᱤ ᱢᱤᱰᱤᱭᱟᱢ ᱥᱠᱩᱞ ᱛᱮ ᱵᱤᱥᱚᱭ ᱵᱷᱤᱛᱛᱤᱠ ᱥᱤᱠᱠᱷᱚᱠ, ᱡᱟᱦᱟᱸᱭ ᱴᱤᱪᱟᱨ ᱦᱮᱱᱟᱜ ᱠᱚᱣᱟ ᱱᱚᱝᱠᱟ ᱵᱷᱚᱞᱮᱱᱴᱟᱨᱤ, ᱱᱩᱠᱩ ᱡᱟᱛᱮ ᱯᱮᱨᱟ ᱴᱤᱪᱟᱨ ᱛᱮᱜᱮ ᱴᱨᱟᱱᱥᱯᱷᱟᱨ ᱠᱚ ᱦᱩᱭ ᱫᱟᱲᱮᱭᱟᱜᱼᱟ᱾ ᱥᱚᱨᱵᱚᱥᱮᱥ ᱦᱩᱭᱩᱜ ᱠᱟᱱᱟ, ᱱᱚᱣᱟ ᱠᱚ ᱞᱟᱹᱜᱤᱫ ᱛᱮ ᱡᱟᱦᱟᱸ ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱞᱟᱹᱠᱛᱤᱭᱟᱱᱟ, ᱚᱱᱟ ᱫᱚ ᱠᱷᱩᱵ ᱡᱟᱹᱨᱩᱲ ᱠᱟᱱᱟ᱾ ᱟᱨ ᱚᱱᱟ ᱥᱟᱶᱛᱮ ᱥᱟᱶᱛᱮ ᱟᱵᱚ ᱢᱤᱫᱴᱟᱝ, ᱟᱵᱚᱨᱮᱱ ᱡᱟᱦᱟᱸ ᱨᱮᱱ ᱦᱮᱱᱟᱜ ᱠᱚᱣᱟ ᱟᱹᱫᱤᱵᱟᱹᱥᱤ ᱜᱟᱛᱟᱠ ᱨᱮᱱ ᱟᱨᱚ ᱛᱚ ᱦᱮᱱᱟᱜ ᱠᱚᱣᱟ, ᱡᱮᱢᱚᱱ ᱦᱮᱱᱟᱜ ᱠᱚᱣᱟ ᱠᱚᱲᱟ ᱦᱮᱱᱟᱜ ᱠᱚᱣᱟ, ᱢᱟᱦᱞᱤ ᱦᱮᱱᱟᱜ ᱠᱚᱣᱟ, ᱢᱩᱱᱰᱟᱹ ᱦᱮᱱᱟᱜ ᱠᱚᱣᱟ, ᱦᱳ ᱦᱮᱱᱟᱜ ᱠᱚᱣᱟ, ᱵᱷᱩᱢᱤᱡᱽ ᱮᱵᱚᱝ ᱥᱟᱫᱽᱨᱤ, ᱩᱱᱠᱩᱣᱟᱜ ᱡᱟᱛᱮ ᱫᱤᱛᱤᱭᱚ ᱨᱟᱡᱽᱵᱷᱟᱥᱟ ᱢᱚᱨᱡᱟᱫᱟᱭ ᱧᱟᱢ ᱢᱟᱭ, ᱮᱵᱚᱝ ᱵᱤᱥᱮᱥ ᱠᱚᱨᱮ ᱱᱩᱠᱩᱣᱟᱜ ᱵᱳᱨᱰ ᱜᱚᱴᱷᱚᱱ ᱚᱥᱴᱚᱢ ᱛᱚᱯᱚᱥᱤᱞᱤ ᱨᱮ ᱚᱱᱛᱚᱨᱵᱷᱩᱠᱛᱚ ᱢᱟᱭ, ᱱᱚᱣᱟ ᱠᱚ ᱞᱟᱹᱭ ᱛᱮᱦᱚᱸ᱾ ᱚᱱᱟ ᱪᱷᱟᱲᱟ ᱟᱹᱫᱤᱵᱟᱹᱥᱤ ᱪᱮᱛᱟᱱ ᱨᱮ ᱡᱟᱦᱟᱸ ᱯᱟᱴᱴᱟ ᱵᱚᱱ ᱧᱟᱢ ᱟᱠᱟᱫᱟ ᱵᱟ ᱡᱟᱦᱟᱸ ᱟᱹᱨᱤ ᱠᱚ ᱧᱟᱢᱟ, ᱱᱚᱣᱟ ᱠᱚ ᱡᱟᱛᱮ ᱧᱟᱢ ᱢᱟᱠᱚ, ᱟᱨ ᱡᱳᱨᱯᱩᱨᱵᱚᱠ ᱡᱟᱦᱟᱸ ᱯᱟᱴᱴᱟ ᱠᱚ ᱧᱟᱢ ᱠᱟᱫᱟ ᱚᱱᱟ ᱦᱚᱸᱠᱚ ᱮᱲᱮ ᱦᱚᱪᱚᱜ ᱠᱟᱱᱟ, ᱨᱮᱡ ᱦᱚᱪᱚᱜ ᱠᱟᱱᱟ, ᱚᱱᱟ ᱦᱚᱸ ᱡᱟᱛᱮ ᱵᱟᱝ ᱦᱩᱭᱩᱜ ᱢᱟ᱾ ᱟᱨ ᱥᱚᱨᱵᱚᱥᱮᱥ ᱡᱟᱦᱟᱸ ᱦᱮᱱᱟᱜ ᱚᱱᱟ ᱫᱚ ᱦᱩᱭᱩᱜ ᱠᱟᱱᱟ ᱢᱤᱫᱴᱟᱝ ᱯᱚᱧᱪᱚᱢ ᱮᱵᱚᱝ ᱛᱚᱯᱚᱥᱤᱞᱤ, ᱡᱟᱦᱟᱸ ᱟᱵᱚ ᱯᱚᱧᱪᱚᱢ ᱛᱚᱯᱚᱥᱤᱞᱤ ᱵᱚᱱ ᱢᱮᱛᱟᱜ ᱠᱟᱱᱟ, ᱚᱱᱟ ᱵᱤᱥᱮᱥ ᱠᱚᱨᱮ ᱡᱚᱝᱜᱚᱞ ᱢᱚᱦᱚᱞ ᱮᱞᱟᱠᱟ ᱞᱟᱹᱜᱩᱜ ᱢᱟ᱾ ᱟᱨ ᱟᱹᱫᱤᱵᱟᱹᱥᱤ ᱠᱤᱪᱷᱩ ᱞᱮᱢᱯᱥ ᱦᱮᱱᱟᱜᱼᱟ, ᱞᱮᱢᱯ ᱟᱹᱰᱤ ᱫᱤᱨᱜᱷᱚ ᱫᱤᱱ ᱫᱷᱚᱨᱮ 14-15 ᱵᱚᱪᱷᱚᱨ ᱫᱷᱚᱨᱮ ᱚᱱᱟ ᱠᱚ ᱮᱠᱮᱵᱟᱨᱮ ᱚᱠᱮᱡᱚ ᱦᱮᱱᱟᱜᱼᱟ᱾ ᱚᱱᱟ ᱡᱟᱛᱮ ᱟᱵᱚ ᱵᱮᱥᱤᱨ ᱵᱷᱟᱜᱽ ᱜᱮ ᱟᱹᱫᱤᱵᱟᱹᱥᱤ ᱠᱚᱜᱮ ᱦᱮᱱᱟᱜ ᱠᱚᱣᱟ ᱚᱱᱟ ᱠᱚᱨᱮ, ᱡᱟᱛᱮ ᱟᱵᱟᱨ ᱯᱚᱨᱚᱵᱚᱨᱛᱤ ᱯᱩᱱᱚᱨᱡᱤᱵᱚᱱ ᱦᱩᱭᱩᱜ ᱢᱟ, ᱚᱱᱟ ᱠᱚ ᱞᱟᱹᱭ ᱛᱮᱦᱚᱸ᱾ ᱟᱨ ᱟᱹᱫᱤᱵᱟᱹᱥᱤ ᱟᱵᱚᱣᱟᱜ ᱡᱟᱦᱟᱸ ᱥᱟᱢᱟᱡᱤᱠ ᱚᱱᱩᱥᱴᱷᱟᱱ ᱠᱚ ᱢᱮᱱᱟᱜ ᱛᱟᱵᱚᱱᱟ, ᱚᱱᱟ ᱠᱚᱨᱮ ᱥᱚᱨᱠᱟᱨᱤ ᱜᱚᱲᱚ ᱥᱚᱯᱚᱦᱚᱫ, ᱟᱵᱚᱣᱟᱜ ᱴᱟᱠᱟ ᱮᱴᱟᱜ ᱦᱚᱲ ᱴᱷᱮᱱ ᱪᱟᱞᱟᱜ ᱠᱟᱱᱟ, ᱚᱱᱟ ᱵᱟᱝ ᱠᱟᱛᱮ ᱟᱹᱫᱤᱵᱟᱹᱥᱤ ᱜᱮ ᱡᱮᱢᱚᱱ ᱠᱚ ᱧᱟᱢ ᱢᱟ, ᱚᱱᱟ ᱡᱮᱢᱚᱱ ᱥᱩᱱᱤᱥᱪᱤᱛ ᱦᱩᱭᱩᱜ ᱢᱟ᱾ ᱱᱚᱣᱟ ᱠᱚ ᱫᱟᱹᱵᱤ ᱟᱛᱮ ᱜᱮ 11ᱴᱤ ᱜᱟᱱ ᱫᱟᱹᱵᱤ ᱢᱮᱱᱟᱜ ᱛᱟᱵᱚᱱᱟ᱾ ᱱᱚᱣᱟ ᱟᱛᱮ ᱜᱮ ᱨᱟᱱᱤ ᱨᱟᱥᱢᱩᱱᱤ ᱵᱚᱱ ᱡᱟᱣᱨᱟᱜ ᱠᱟᱱᱟ, CM ᱴᱷᱮᱱ ᱦᱚᱸᱵᱚᱱ ᱪᱟᱞᱟᱜᱼᱟ ᱟᱨ ᱱᱩᱭ ᱨᱟᱡᱽᱡᱚᱯᱟᱞ ᱴᱷᱮᱱ ᱦᱚᱸᱵᱚᱱ ᱢᱮᱢᱳᱨᱮᱱᱰᱟᱢ ᱵᱚᱱ ᱪᱟᱞ ᱮᱫᱟ᱾ ᱜᱚᱢᱠᱮ, ᱱᱤᱭᱟᱹ ᱞᱟᱦᱟᱨᱮ ᱢᱤᱫᱴᱮᱱ ᱩᱪᱷᱟᱹᱱ ᱦᱩᱭ ᱞᱮᱱᱟ ᱦᱟᱸᱜ, United Forum of All Adivasi Organization ᱯᱟᱥᱴᱟ ᱥᱮᱫ ᱠᱷᱚᱱᱟᱜ, ᱡᱮ ᱱᱚᱵᱟᱱᱱᱚ ᱚᱵᱷᱤᱡᱟᱱ ᱦᱩᱭᱩᱜᱼᱟ᱾ ᱚᱱᱟ ᱵᱟᱝ ᱦᱩᱭ ᱞᱮᱱᱟ᱾ ᱱᱤᱛ ᱫᱚ ᱨᱟᱱᱤ ᱨᱟᱥᱢᱚᱱᱤ ᱨᱮᱯᱮ ᱪᱟᱞᱟᱜ ᱠᱟᱱ ᱛᱟᱵᱚᱱᱟ, ᱦᱚᱲ ᱠᱚ ᱯᱮ ᱵᱤᱵᱷᱨᱟᱱᱛᱚᱭᱮᱫ ᱠᱚᱣᱟ᱾ ᱪᱮᱫᱟᱜ ᱵᱟᱯᱮ ᱪᱟᱞᱟᱣ ᱫᱟᱲᱮᱭᱟᱫᱟ ᱱᱚᱵᱟᱱᱱᱚ? ᱱᱚᱣᱟ ᱫᱚ ᱯᱳᱭᱞᱳ ᱨᱮᱜᱮ ᱮᱠᱴᱩ ᱵᱟᱲᱟᱭ ᱞᱟᱹᱠᱛᱤᱭᱟᱱᱟ᱾ ᱵᱤᱥᱮᱥ ᱠᱚᱨᱮ ᱱᱚᱣᱟ ᱫᱚ ᱠᱳᱱᱳ ᱵᱟᱸᱠᱩᱲᱟ ᱵᱟ ᱯᱩᱨᱩᱞᱤᱭᱟᱹ ᱨᱮᱱᱟᱜ ᱠᱳᱱᱳ ᱥᱚᱢᱟᱵᱮᱥ ᱫᱚ ᱵᱟᱝ ᱠᱟᱱᱟ᱾ ᱱᱚᱣᱟ ᱨᱮᱱᱟᱜ ᱱᱚᱵᱟᱱᱱᱚ ᱚᱵᱷᱤᱡᱟᱱ ᱦᱩᱭᱩᱜ ᱠᱟᱱᱟ ᱢᱤᱫᱴᱟᱝ ᱜᱩᱨᱩᱛᱛᱚᱯᱩᱨᱱᱚ ᱢᱤᱫᱴᱟᱝ ᱡᱟᱭᱜᱟ᱾ ᱱᱚᱣᱟ ᱨᱮᱱᱟᱜ ᱵᱮᱥ ᱠᱚᱭᱮᱠᱴᱤ ᱯᱷᱮᱠᱴᱟᱨ ᱮ ᱠᱟᱡᱟᱭ᱾ 1 ᱱᱚᱢᱵᱚᱨ ᱦᱩᱭᱩᱜ ᱠᱟᱱᱟ ᱟᱭᱤᱱ ᱚᱢᱟᱱᱱᱚ ᱟᱱᱫᱳᱞᱚᱱ ᱦᱩᱭᱩᱜ ᱛᱟᱢᱟ, ᱠᱟᱨᱚᱱ ᱚᱱᱟ ᱯᱩᱨᱟᱹ ᱮᱨᱤᱭᱟ ᱜᱮ 144 ᱦᱮᱱᱟᱜᱼᱟ᱾ ᱛᱟᱦᱞᱮ 144 ᱛᱟᱦᱮᱸ ᱠᱟᱛᱮᱫ ᱟᱨ ᱛᱟᱨᱯᱚᱨᱮ ᱟᱢᱮᱢ ᱚᱸᱰᱮᱢ ᱡᱟᱣᱨᱟᱜᱼᱟ, ᱢᱚᱱᱮ ᱦᱩᱭ ᱞᱮᱱᱟ ᱱᱤᱥᱪᱚᱭ ᱱᱚᱣᱟ ᱫᱚ ᱤᱭᱩᱯᱷᱟ ᱠᱷᱚᱡ᱾ ᱮᱨᱯᱚᱨᱮ ᱟᱵᱚᱨᱮᱱ ᱥᱟᱫᱷᱟᱨᱚᱱ ᱢᱟᱹᱱᱢᱤ ᱠᱚᱠᱚ ᱦᱤᱡᱩᱜᱼᱟ, ᱥᱟᱱᱟᱢ ᱟᱹᱫᱤᱵᱟᱹᱥᱤ ᱠᱚᱠᱚ ᱦᱤᱡᱩᱜᱼᱟ, ᱢᱚᱱᱮ ᱠᱚᱨ ᱴᱷᱮᱞᱟ ᱴᱷᱮᱞᱤ ᱦᱟᱱᱛᱮ ᱱᱟᱛᱮ ᱛᱮ ᱩᱱᱠᱩ ᱢᱤᱫᱴᱟᱝ ᱠᱮᱥ ᱠᱚ ᱡᱚᱢ ᱠᱮᱫᱟ᱾ ᱛᱟᱦᱞᱮ ᱩᱱᱠᱩᱣᱟᱜ ᱯᱩᱨᱟᱹ ᱨᱮᱥᱯᱚᱱᱥᱤᱵᱤᱞᱤᱴᱤ ᱱᱚᱣᱟ ᱦᱟᱛᱟᱣ ᱞᱮᱠᱟ ᱠᱷᱚᱢᱚᱛᱟ ᱦᱚᱸ ᱤᱭᱩᱯᱷᱟᱣᱟᱜ ᱛᱟᱦᱮᱸ ᱫᱚᱨᱠᱟᱨᱟ᱾ ᱱᱚᱣᱟ ᱢᱤᱫᱴᱟᱝ ᱠᱟᱨᱚᱱ᱾ ᱫᱤᱛᱤᱭᱚ ᱱᱚᱢᱵᱚᱨ ᱦᱩᱭᱩᱜ ᱠᱟᱱᱟ, ᱱᱚᱣᱟ ᱦᱩᱭᱩᱜ ᱠᱟᱱᱟ 50ᱴᱤ ᱜᱚᱱᱚᱥᱚᱝᱜᱚᱴᱷᱚᱱ ᱨᱮᱱᱟᱜ ᱢᱤᱫᱴᱟᱝ ᱢᱚᱧᱪᱚ᱾ ᱛᱚ ᱚᱸᱰᱮ ᱡᱩᱫᱤ 30ᱴᱤ ᱜᱚᱱᱚᱥᱚᱝᱜᱚᱴᱷᱚᱱ ᱠᱚ ᱢᱮᱱᱟ ᱡᱮ ᱱᱚᱵᱟᱱᱱᱚ ᱫᱚ ᱵᱟᱝ ᱦᱩᱭᱩᱜᱼᱟ, ᱮᱴᱟᱜ ᱵᱚᱱ ᱠᱚᱨᱟᱣᱟ, ᱛᱟᱦᱞᱮ 20ᱴᱤ ᱡᱩᱫᱤ ᱠᱚ ᱢᱮᱱᱟ ᱦᱮᱸ ᱠᱚᱨᱟᱣ ᱟᱵᱚᱱ, ᱛᱟᱦᱞᱮ ᱠᱤᱱᱛᱩ ᱜᱚᱱᱚᱛᱟᱱᱛᱨᱤᱠ ᱯᱚᱫᱽᱫᱷᱚᱛᱤ ᱛᱮ ᱚᱱᱟᱜᱮ ᱥᱟᱭ ᱮᱢᱚᱜ ᱦᱩᱭᱩᱜᱼᱟ᱾ ᱛᱟᱦᱞᱮ ᱱᱚᱣᱟ ᱢᱤᱫᱴᱟᱝ ᱵᱮᱯᱟᱨ᱾ ᱟᱨ ᱢᱤᱫᱴᱟᱝ ᱦᱩᱭᱩᱜ ᱠᱟᱱᱟ ᱯᱟᱨᱢᱤᱥᱚᱱ ᱨᱮᱱᱟᱜ ᱢᱤᱫᱴᱟᱝ ᱵᱮᱯᱟᱨ᱾ ᱯᱟᱨᱢᱤᱥᱚᱱ ᱯᱨᱚᱛᱷᱚᱢ ᱡᱷᱚᱴ ᱨᱮ ᱡᱟᱦᱟᱸ ᱡᱚᱠᱷᱚᱱ ᱮᱢ ᱦᱩᱭ ᱞᱮᱱᱟ ᱵᱟ ᱤᱭᱟᱹ ᱦᱩᱭ ᱞᱮᱱᱟ, ᱛᱚᱠᱷᱚᱱ ᱠᱤᱱᱛᱩ ᱯᱨᱚᱛᱷᱚᱢ ᱨᱮᱠᱚ ᱢᱮᱱ ᱠᱮᱫᱟ ᱯᱟᱨᱢᱤᱥᱚᱱ ᱱᱟ ᱯᱮᱞᱮ ᱠᱤᱱᱛᱩ ᱟᱯᱱᱟᱨᱟ ᱠᱚᱨᱛᱮ ᱯᱟᱨᱵᱮᱱ ᱱᱟ᱾ ᱛᱟᱦᱞᱮ ᱦᱚᱸᱜᱼᱚᱭ ᱡᱮ ᱢᱤᱫᱴᱟᱝ ᱯᱟᱨᱢᱤᱥᱚᱱ ᱧᱟᱢ ᱨᱮᱱᱟᱜ ᱠᱷᱮᱛᱨᱮ, ᱟᱨ ᱟᱢ ᱡᱚᱠᱷᱚᱱ ᱜᱮ ᱥᱚᱨᱠᱟᱨ ᱵᱤᱨᱩᱫᱽ ᱨᱮᱢ ᱞᱟᱹᱲᱦᱟᱹᱭ ᱞᱟᱹᱜᱤᱫᱚᱜ ᱠᱟᱱᱟ, ᱥᱚᱨᱠᱟᱨ ᱠᱤᱱᱛᱩ ᱵᱟᱭ ᱮᱢ ᱞᱟᱹᱜᱤᱫᱚᱜ ᱠᱟᱱᱟᱭ᱾ ᱛᱟᱦᱞᱮ ᱚᱱᱟ ᱠᱚ ᱠᱚᱛᱮᱠ ᱜᱩᱞᱳ ᱯᱷᱮᱠᱴᱟᱨ ᱠᱟᱡᱽ ᱦᱚᱛᱮᱡ ᱛᱮᱜᱮ ᱠᱤᱱᱛᱩ ᱚᱱᱟ ᱯᱟᱨᱢᱤᱥᱚᱱ ᱫᱚ ᱵᱟᱝ ᱧᱟᱢ ᱟᱠᱟᱱᱟ᱾ ᱮᱵᱚᱝ ᱚᱱᱱᱟᱱᱱᱚ ᱟᱨᱚ ᱚᱱᱮᱠ ᱵᱤᱥᱚᱭ ᱢᱮᱱᱟᱜᱼᱟ, ᱢᱤᱫ ᱵᱟᱨᱭᱟ ᱵᱤᱥᱚᱭᱤᱧ ᱞᱟᱹᱭ ᱠᱮᱫᱟ, ᱱᱚᱣᱟ ᱠᱚ ᱦᱚᱛᱮᱡ ᱛᱮᱜᱮ ᱨᱟᱱᱤ ᱨᱟᱥᱢᱚᱱᱤ ᱫᱚ ᱥᱟᱵ ᱦᱩᱭ ᱠᱟᱱᱟ᱾ ᱡᱮ ᱟᱵᱚᱣᱟᱜ ᱠᱟᱛᱷᱟ ᱫᱚ ᱟᱵᱚ ᱡᱩᱫᱤ ᱵᱚᱱ ᱢᱮᱱ ᱫᱟᱲᱮᱭᱟᱜᱼᱟ, ᱵᱮᱥᱤ ᱦᱚᱲ ᱟᱛᱮ ᱡᱩᱫᱤ ᱵᱚᱱ ᱞᱟᱹᱭ ᱫᱟᱲᱮᱭᱟᱜᱼᱟ, ᱛᱟᱦᱚᱞᱮ ᱵᱟ ᱵᱷᱳᱴ ᱵᱮᱝᱠ ᱡᱩᱫᱤ ᱵᱚᱱ ᱚᱨ ᱫᱟᱲᱮᱭᱟᱜᱼᱟ, ᱛᱟᱦᱚᱞᱮ ᱠᱤᱱᱛᱩ ᱱᱩᱭ ᱥᱤᱮᱢ ᱦᱚᱸ ᱠᱤᱱᱛᱩ ᱟᱵᱚᱣᱟᱜ ᱠᱟᱛᱷᱟ ᱟᱸᱡᱚᱢ ᱢᱟᱭ᱾ ᱟᱵᱚᱣᱟᱜ ᱫᱚ ᱩᱫᱽᱫᱮᱥᱥᱚ ᱛᱚ ᱱᱤᱭᱟᱹ ᱜᱮ, ᱱᱚᱵᱟᱱᱱᱚ ᱚᱵᱷᱤᱡᱟᱱ ᱢᱟᱱᱮ ᱠᱤ? ᱟᱢ ᱫᱚ ᱥᱮᱱ ᱠᱟᱛᱮ ᱱᱤᱥᱪᱚᱭ ᱚᱱᱟ ᱥᱮᱱ ᱥᱤᱴ ᱨᱮᱫᱚ ᱵᱟᱢ ᱫᱩᱲᱩᱵᱼᱟ, ᱢᱩᱠᱠᱷᱚᱢᱚᱱᱛᱨᱤᱭᱟᱜ ᱥᱤᱴ ᱨᱮᱫᱚ ᱦᱟᱸᱜ ᱵᱟᱢ ᱫᱩᱲᱩᱵᱼᱟ, ᱚᱱᱟ ᱞᱟᱹᱜᱤᱫ ᱫᱚ ᱵᱟᱢ ᱪᱟᱞᱟᱜ ᱠᱟᱱᱟ᱾ ᱟᱢ ᱢᱤᱫᱴᱟᱝ ᱫᱨᱤᱥᱴᱤ ᱟᱠᱚᱨᱥᱚᱱ ᱦᱚᱪᱚᱭᱮᱫᱟᱢ, ᱮᱵᱚᱝ ᱡᱟᱦᱟᱸ ᱞᱮᱠᱟ ᱠᱟᱛᱮ ᱟᱵᱚᱣᱟᱜ ᱡᱮᱢᱚᱱ ᱠᱟᱛᱷᱟᱭ ᱟᱸᱡᱚᱢ ᱢᱟᱭ᱾ ᱡᱟᱦᱟᱸᱭ ᱦᱚᱲ ᱢᱤᱫᱴᱤᱱ ᱡᱚᱦᱟᱨ ᱡᱚᱦᱟᱨ ᱛᱮ ᱡᱚᱛᱚ ᱦᱚᱲ ᱴᱷᱮᱱ ᱪᱟᱞᱟᱣ ᱠᱟᱛᱮ ᱵᱷᱳᱴ ᱮ ᱟᱫᱟᱭᱮᱫᱟ, ᱵᱷᱳᱴ ᱧᱟᱢ ᱠᱟᱛᱮ ᱩᱱᱤ ᱟᱵᱚ ᱥᱟᱛᱮ ᱵᱟᱭ ᱫᱮᱠᱷᱟᱭᱮᱫᱟ, ᱛᱟᱦᱞᱮ ᱩᱱᱤᱭᱟᱜ ᱫᱨᱤᱥᱴᱤ ᱟᱠᱚᱨᱥᱚᱱ ᱠᱚᱨᱛᱮ ᱜᱮᱞᱮ ᱚᱱᱮᱠ ᱨᱚᱠᱚᱢ ᱯᱚᱫᱽᱫᱷᱚᱛᱤ ᱦᱮᱱᱟᱜᱼᱟ᱾ ᱱᱚᱣᱟ ᱠᱚᱦᱚᱸ ᱢᱤᱫᱴᱟᱝ ᱯᱚᱫᱽᱫᱷᱚᱛᱤ᱾ ᱮᱵᱚᱝ ᱯᱚᱨᱚᱵᱚᱨᱛᱤ ᱯᱚᱨᱡᱟᱭᱮ ᱡᱮ ᱵᱟᱝ ᱦᱩᱭᱩᱜᱼᱟ ᱱᱚᱵᱟᱱᱱᱚ, ᱚᱱᱠᱟ ᱦᱚᱸ ᱠᱟᱛᱷᱟ ᱫᱚ ᱵᱟᱝ ᱠᱟᱱᱟ᱾ ᱠᱤᱱᱛᱩ ᱟᱯᱟᱛᱚᱛᱚ ᱱᱮᱛᱨᱤᱛᱛᱚ ᱡᱟᱦᱟᱸ ᱛᱤᱱᱟᱹᱜ ᱤᱭᱩᱯᱷᱟ ᱨᱮ ᱢᱮᱱᱟᱜ ᱠᱚᱣᱟ, ᱩᱱᱠᱩ ᱠᱚ ᱢᱚᱱᱮ ᱟᱠᱟᱫᱟ ᱡᱮ ᱱᱚᱵᱟᱱᱱᱚ ᱠᱷᱚᱡ ᱫᱚ ᱢᱚᱱᱮ ᱦᱚᱭ ᱨᱟᱱᱤ ᱨᱟᱥᱢᱚᱱᱤ ᱜᱮ ᱵᱮᱥᱤ ᱯᱷᱨᱩᱴᱯᱷᱩᱞ ᱦᱩᱭᱩᱜᱼᱟ, ᱚᱱᱟ ᱦᱚᱛᱮᱡ ᱛᱮ ᱨᱟᱱᱤ ᱨᱟᱥᱢᱚᱱᱤ ᱜᱮ ᱦᱚᱦᱚᱭ ᱠᱟᱱᱟ᱾ ᱛᱟᱨ ᱢᱟᱱᱮ ᱪᱮᱫ ᱵᱩᱡᱩᱜᱼᱟ ᱜᱚᱝᱠᱮ, ᱯᱟᱵᱽᱞᱤᱠ ᱠᱚ ᱪᱮᱫ ᱠᱚ ᱵᱩᱡᱟ? ᱤᱭᱩᱯᱷᱟ ᱱᱤᱛ ᱟᱹᱨᱤ ᱠᱮᱴᱮᱡᱚᱜᱼᱟ ᱩᱱᱟᱹᱜ ᱫᱚ, ᱡᱟᱦᱟᱸ ᱫᱚ ᱱᱚᱵᱟᱱᱱᱚ ᱚᱵᱷᱤᱡᱟᱱ ᱫᱟᱲᱮᱭᱟᱜᱼᱟ? ᱵᱟᱝ, ᱱᱚᱣᱟ ᱛᱚ ᱯᱷᱮᱠᱴ, ᱱᱚᱣᱟ ᱫᱚ ᱢᱤᱫᱴᱟᱝ ᱯᱷᱮᱠᱴ᱾ ᱠᱮᱴᱮᱡ ᱟᱵᱚ ᱟᱹᱫᱤᱵᱟᱹᱥᱤ ᱥᱚᱝᱜᱚᱴᱷᱚᱱ ᱫᱚ ᱚᱠᱚᱭᱴᱟᱜ ᱜᱮ ᱵᱟᱠᱚ ᱠᱮᱴᱮᱡᱟ᱾ ᱡᱩᱫᱤ ᱚᱱᱟ ᱠᱮᱴᱮᱡ ᱠᱚᱜᱼᱟ ᱠᱚ ᱵᱟᱝ, ᱛᱟᱦᱞᱮ ᱛᱮᱦᱮᱧ ᱦᱟᱹᱱᱤ ᱦᱩᱢᱟᱭᱩᱱ ᱠᱚᱵᱤᱨ ᱞᱮᱠᱟ ᱢᱤᱫᱴᱟᱝ ᱫᱚᱞ ᱜᱮᱵᱚᱱ ᱛᱳᱭᱨᱤ ᱫᱟᱲᱮ ᱠᱮᱭᱟ᱾ ᱛᱟᱦᱞᱮ ᱟᱵᱚ ᱠᱮᱴᱮᱡ ᱫᱚ ᱚᱠᱟ ᱡᱟᱭᱜᱟ ᱨᱮ? ᱟᱢᱨᱮᱱ ᱵᱷᱟᱹᱞᱤ ᱩᱠᱤᱞ ᱵᱟᱹᱱᱩᱜ ᱠᱚᱛᱟ ᱠᱚᱣᱟ᱾ ᱟᱢ ᱢᱤᱫᱴᱟᱝ ᱠᱮᱥᱮᱢ ᱢᱟᱹᱨ ᱞᱮᱠᱷᱟᱡ 10 ᱵᱟᱨ ᱪᱟᱞᱟᱣ ᱠᱟᱛᱮ ᱟᱢ ᱚᱸᱰᱮ ᱴᱮᱱᱰᱟᱨ ᱦᱩᱭᱩᱜ ᱛᱟᱢᱟ ᱚᱱᱟ ᱠᱳᱨᱴ ᱨᱮ, ᱛᱟᱣ ᱢᱤᱫᱴᱟᱝ ᱩᱠᱤᱞ ᱵᱷᱟᱹᱞᱤ ᱠᱚᱛᱮ ᱵᱟᱢ ᱧᱟᱢᱮᱭᱟ᱾ ᱟᱨ ᱱᱚᱰᱮ ᱱᱩᱠᱩᱣᱟᱜ ᱥᱤᱯᱤᱮᱢ ᱢᱮᱱ, ᱵᱤᱡᱮᱯᱤ ᱢᱮᱱ, ᱛᱨᱤᱱᱚᱢᱩᱞ ᱢᱮᱱ, ᱢᱤᱫᱴᱟᱝ ᱠᱮᱥ ᱠᱚ ᱧᱟᱢ ᱞᱮᱠᱷᱟᱡ 10ᱴᱤ ᱚᱸᱰᱮ ᱠᱚ ᱯᱷᱟᱭᱤᱴ ᱮᱫᱟ ᱥᱮᱱ ᱠᱟᱛᱮ᱾ ᱛᱟᱦᱞᱮ ᱩᱱᱠᱩ ᱫᱚ ᱯᱟᱨᱢᱤᱥᱚᱱ ᱠᱚ ᱡᱚᱛᱚ ᱨᱚᱠᱚᱢ ᱦᱮᱱᱟᱜᱼᱟ᱾ ᱚᱱᱮᱠ ᱠᱤᱪᱷᱩ ᱪᱤᱱᱛᱟᱹ ᱨᱮᱱᱟᱜ ᱵᱤᱥᱚᱭ ᱠᱟᱱᱟ᱾ ᱢᱤᱫᱴᱟᱝ ᱟᱵᱮᱜᱽ ᱛᱮᱫᱚ ᱢᱤᱫᱴᱟᱝ ᱞᱟᱹᱲᱦᱟᱹᱭ ᱨᱮᱱᱟᱜ ᱡᱤᱱᱤᱥ ᱫᱚ ᱵᱟᱝ ᱠᱟᱱᱟ ᱱᱚᱣᱟ ᱫᱚ᱾ ᱟᱵᱚ ᱯᱷᱮᱥᱵᱩᱠ ᱠᱚᱨᱮ ᱵᱟᱨᱭᱟ ᱠᱟᱛᱷᱟᱢ ᱢᱮᱱ ᱫᱟᱲᱮᱭᱟᱜᱼᱟ᱾ ᱥᱚᱢᱟᱞᱳᱪᱚᱱᱟ ᱡᱟᱦᱟᱸᱭ ᱠᱚᱨᱟᱣ ᱫᱟᱭ, ᱩᱱᱤ ᱫᱚ ᱥᱚᱢᱟᱞᱳᱪᱚᱱᱟ ᱞᱟᱹᱜᱤᱫ ᱜᱮ ᱥᱚᱢᱟᱞᱳᱪᱚᱱᱟᱭᱮᱫᱟᱭ᱾ ᱵᱟᱥᱛᱚᱵ ᱨᱮ ᱡᱚᱠᱷᱚᱱ ᱟᱡ ᱮᱢ ᱢᱮᱛᱟᱭ, "ᱫᱩᱥᱤ ᱢᱤᱫᱴᱟᱝ ᱠᱳᱞᱠᱟᱛᱟ ᱨᱮ ᱢᱤᱫᱴᱟᱝ ᱯᱟᱨᱢᱤᱥᱚᱱ ᱟᱹᱜᱩᱭ ᱢᱮ", ᱠᱳᱞᱠᱟᱛᱟ ᱨᱮ ᱯᱟᱨᱢᱤᱥᱚᱱ ᱛᱮ ᱞᱮᱡᱮ ᱜᱚᱵᱚᱨᱚᱜ ᱟᱭ᱾ ᱱᱤᱛ ᱦᱚᱸ ᱯᱚᱨᱡᱚᱱᱛᱚ ᱦᱚᱞᱟ ᱞᱮ ᱴᱟᱠᱟ ᱞᱮ ᱡᱚᱢᱟ ᱟᱠᱟᱫᱟ, ᱟᱨ 3 ᱫᱤᱱ ᱵᱟᱹᱠᱤ ᱦᱮᱱᱟᱜᱼᱟ᱾ ᱟᱢ ᱫᱚ ᱟᱨᱚ ᱮᱴᱟᱜ ᱥᱚᱝᱜᱚᱴᱷᱚᱱ ᱡᱟᱦᱟᱸᱭ ᱠᱚᱠᱚ ᱠᱚᱨᱟᱣ ᱞᱟᱹᱜᱤᱫᱚᱜ ᱠᱟᱱᱟ, ᱚᱸᱰᱮ ᱠᱷᱚᱱ ᱯᱟᱨᱢᱤᱥᱚᱱ ᱵᱟᱠᱚ ᱧᱟᱢ ᱠᱟᱛᱮ ᱨᱟᱱᱤ ᱨᱟᱥᱢᱚᱱᱤ ᱠᱚ ᱵᱟᱹᱛᱤᱞ ᱮᱫᱟ, ᱮᱢᱚᱱ ᱦᱚᱸ ᱦᱩᱭ ᱠᱟᱱᱟ᱾ ᱚᱱᱮᱠ ᱦᱚᱲᱟᱜ ᱢᱟᱱᱮ ᱜᱚᱞᱯᱚ ᱢᱮᱱᱟᱜᱼᱟ ᱱᱚᱣᱟ ᱠᱚᱨᱮ᱾ ᱛᱟᱦᱞᱮ ᱴᱮᱠᱱᱤᱠᱮᱞ ᱚᱱᱮᱠᱜᱩᱞᱳ ᱥᱚᱢᱚᱥᱥᱟ ᱦᱮᱱᱟᱜᱼᱟ᱾ ᱱᱚᱣᱟ ᱡᱟᱦᱟᱸᱭ ᱠᱚᱵᱚᱱ ᱢᱮᱱᱫᱟ, ᱢᱮᱱ ᱜᱤᱰᱤ ᱠᱟᱛᱮ ᱫᱚ ᱵᱟᱝ ᱦᱩᱭᱩᱜᱼᱟ᱾ ᱡᱟᱦᱟᱸᱭ ᱠᱚ ᱠᱟᱹᱢᱤ ᱠᱟᱱᱟ, ᱩᱱᱠᱩ ᱠᱚ ᱵᱩᱡᱽ ᱡᱚᱱᱟᱜ ᱠᱟᱱᱟ ᱡᱮ ᱛᱤᱱᱟᱹᱜ ᱡᱚᱴᱤᱞ ᱡᱤᱱᱤᱥ ᱦᱮᱱᱟᱜᱼᱟ ᱱᱚᱣᱟ ᱠᱚ᱾ ᱮᱵᱚᱝ ᱠᱤ ᱟᱢ ᱡᱩᱫᱤ ᱥᱚᱨᱟᱥᱚᱨᱤ ᱢᱟᱱᱮ ᱡᱩᱫᱤ ᱥᱚᱝᱜᱷᱚᱨᱥᱚᱢ ᱦᱮᱞᱟᱜᱼᱟ, ᱢᱟᱱᱮ ᱥᱚᱨᱠᱟᱨᱮᱨ ᱵᱤᱨᱩᱫᱷ ᱨᱮᱢ ᱦᱮᱞᱟᱜᱼᱟ, ᱛᱟᱦᱚᱞᱮ ᱛᱚ ᱢᱩᱥᱠᱤᱞ ᱜᱮᱭᱟ᱾ ᱢᱟᱱᱮ ᱟᱵᱚ ᱧᱟᱢ ᱫᱚ, ᱡᱚᱛᱚ ᱥᱚᱨᱠᱟᱨ ᱛᱚ ᱡᱚᱛᱚ ᱫᱚ ᱵᱟᱝ, ᱮᱢᱚᱱ ᱠᱤᱪᱷᱩ ᱥᱚᱨᱠᱟᱨ ᱠᱚ ᱛᱟᱦᱮᱸ ᱠᱟᱱᱟ ᱱᱚᱣᱟ ᱞᱟᱦᱟ ᱛᱮᱦᱚᱸ, ᱦᱮᱸ, ᱠᱚᱝᱜᱨᱮᱥ ᱟᱢᱚᱞ ᱦᱚᱸᱵᱚᱱ ᱧᱮᱞ ᱟᱠᱟᱫᱟ, ᱛᱟᱨ ᱟᱜᱮ ᱦᱚᱸᱵᱚᱱ ᱧᱮᱞ ᱟᱠᱟᱫᱟ, ᱥᱤᱯᱤᱮᱢ ᱵᱚᱱ ᱧᱮᱞ ᱟᱠᱟᱫ ᱠᱚᱣᱟ, ᱛᱨᱤᱱᱚᱢᱩᱞ, ᱱᱚᱜᱼᱚᱭ ᱯᱮᱭᱟ ᱴᱟᱨᱢ ᱵᱚᱱ ᱧᱮᱞ ᱮᱫᱟ᱾ ᱮᱠᱷᱚᱱ ᱥᱚᱨᱠᱟᱨ ᱥᱚᱵ ᱥᱚᱢᱚᱭ ᱪᱮᱥᱴᱟᱭᱟ ᱡᱮ ᱤᱧᱟᱹᱝ ᱵᱤᱨᱩᱫᱷ ᱨᱮ ᱡᱮᱢᱚᱱ ᱟᱱᱫᱳᱞᱚᱱ ᱵᱟᱝ ᱦᱩᱭᱩᱜ᱾ ᱟᱨ ᱡᱟᱦᱟᱸ ᱚᱯᱳᱡᱤᱥᱚᱱ ᱠᱚ ᱦᱮᱱᱟᱜ ᱠᱚᱣᱟ ᱵᱟ ᱡᱟᱦᱟᱸᱭ ᱥᱟᱢᱟᱡᱤᱠ ᱥᱚᱝᱜᱚᱴᱷᱚᱱ ᱦᱮᱱᱟᱜ ᱠᱚᱣᱟ, ᱟᱠᱚ ᱢᱤᱫᱴᱮᱱ ᱵᱮᱨᱤᱭᱟᱨ ᱥᱟᱵ ᱠᱟᱛᱮ ᱜᱮ ᱱᱩᱠᱩ ᱫᱚᱠᱚ ᱞᱟᱹᱲᱦᱟᱹᱭ ᱨᱮᱱᱟᱜ ᱠᱚ ᱪᱮᱥᱴᱟᱭᱟ, ᱫᱟᱹᱵᱤ ᱫᱟᱣᱟ ᱠᱚ ᱟᱹᱫᱟᱹᱭ ᱨᱮᱱᱟᱜ ᱠᱚ ᱪᱮᱥᱴᱟᱭᱟ᱾ ᱠᱤᱱᱛᱩ ᱫᱟᱹᱵᱤ ᱫᱟᱣᱟ ᱡᱮ ᱥᱚᱵ ᱥᱚᱢᱚᱭ ᱡᱮ ᱟᱹᱫᱟᱹᱭᱚᱜᱼᱟ, ᱱᱚᱣᱟ ᱫᱚ ᱠᱟᱛᱷᱟ ᱫᱚ ᱵᱟᱢ ᱢᱮᱱ ᱫᱟᱲᱮᱭᱟᱜᱼᱟ᱾ ᱛᱤᱱᱟᱹᱜ ᱴᱟ ᱥᱚᱦᱟᱱᱩᱵᱷᱩᱛᱤᱥᱤᱞ ᱠᱟᱱᱟ ᱩᱱᱤ ᱥᱚᱨᱠᱟᱨ, ᱛᱟᱨ ᱩᱯᱚᱨᱮ ᱠᱤᱱᱛᱩ ᱚᱱᱮᱠᱴᱟᱭ ᱱᱤᱨᱵᱷᱚᱨᱟᱭ᱾ ᱱᱚᱣᱟ ᱫᱚ ᱮᱢᱚᱱ ᱠᱤᱪᱷᱩ ᱫᱚ ᱵᱟᱝ ᱠᱟᱱᱟ᱾ ᱫᱤᱨᱜᱷᱚ ᱫᱤᱱ ᱫᱷᱚᱨᱮ ᱱᱚᱜᱼᱚᱭ ᱡᱮ ᱟᱱᱫᱳᱞᱚᱱ ᱫᱟᱵᱚᱱ, ᱟᱵᱚᱣᱟᱜ ᱚᱱᱮᱠ ᱠᱤᱪᱷᱩ ᱜᱮ ᱵᱟᱵᱚᱱ ᱧᱟᱢ ᱮᱫᱟ, ᱟᱵᱟᱨ ᱚᱱᱮᱠ ᱠᱤᱪᱷᱩ ᱠᱚᱢ ᱵᱚᱱ ᱧᱟᱢ ᱮᱫᱟ᱾ ᱛᱟᱦᱞᱮ ᱱᱩᱭᱟᱜ ᱥᱚᱨᱠᱟᱨ ᱢᱤᱫᱴᱟᱝ ᱢᱳᱴᱤᱵᱷ ᱵᱩᱡᱽ ᱦᱩᱭᱩᱜ ᱛᱟᱭᱟ, ᱪᱮᱫ ᱪᱮᱠᱟ ᱞᱟᱹᱜᱤᱫᱚᱜ ᱠᱟᱱᱟᱭ᱾ ᱩᱱᱤ ᱡᱩᱫᱤ ᱥᱚᱛᱛᱤ ᱟᱵᱚ ᱥᱤᱠᱠᱷᱟ ᱪᱮᱛᱟᱱ ᱨᱮ ᱮᱠᱴᱩᱠᱩ ᱫᱚᱨᱚᱫ ᱛᱟᱦᱮᱸ ᱠᱚᱜ ᱛᱟᱭᱟ ᱵᱮᱥᱤ ᱧᱚᱜ, ᱛᱟᱦᱚᱞᱮ ᱱᱤᱥᱪᱳᱭ ᱤᱧ ᱢᱚᱱᱮᱭᱮᱫᱟᱹᱧ ᱡᱮ ᱟᱵᱚ ᱞᱮᱠᱟᱱᱟᱜ ᱥᱟᱱᱛᱟᱞᱤ ᱵᱳᱨᱰ ᱫᱚ ᱚᱵᱚᱥᱥᱳᱭ ᱦᱩᱭ ᱨᱮᱱᱟᱜ ᱠᱟᱛᱷᱟ᱾ ᱟᱵᱚ ᱡᱩᱫᱤ ᱥᱤᱮᱢ ᱥᱟᱛᱮ ᱟᱵᱚᱣᱟᱜ ᱧᱟᱯᱟᱢ ᱨᱮᱱᱟᱜ ᱠᱟᱛᱷᱟ ᱦᱮᱱᱟᱜᱼᱟ, ᱡᱩᱫᱤ ᱱᱚᱣᱟ ᱠᱚ ᱦᱩᱭᱩᱜᱼᱟ, ᱢᱮᱛᱟᱭᱟᱵᱚᱱ, ᱢᱤᱫᱴᱟᱝ ᱱᱟᱹᱣᱠᱟᱹᱢ ᱟᱲᱟᱜ ᱟᱠᱟᱫᱟ, ᱵᱟᱝ ᱢᱮᱱᱟᱭᱟ ᱢᱟᱹᱡᱷᱤ, ᱵᱟᱝ ᱦᱮᱱᱟᱭᱟ ᱡᱟᱛᱨᱤ, ᱠᱳᱱᱳ ᱠᱤᱪᱷᱩ ᱜᱮ ᱵᱟᱹᱱᱩᱜᱼᱟ᱾ ᱫᱷᱚᱫᱚ ᱫᱷᱚᱫᱚ ᱢᱤᱫᱴᱟᱝ ᱱᱟᱹᱣᱠᱟᱹᱢ ᱟᱲᱟᱜ ᱟᱠᱟᱫᱟ, ᱱᱟᱹᱣᱠᱟᱹ ᱫᱚ ᱚᱱᱟ ᱫᱚ ᱦᱟᱱᱟ ᱥᱟᱜ ᱨᱮ ᱤᱭᱟᱹ ᱜᱮ ᱵᱟᱭ ᱦᱮᱞᱟᱣ ᱫᱟᱲᱮᱭᱟᱜᱼᱟ, ᱚᱱᱟ ᱛᱟᱞᱟ ᱢᱟᱞᱟ ᱨᱮᱜᱮ ᱰᱩᱵᱩᱡᱚᱜᱼᱟ᱾ ᱛᱟᱦᱞᱮ ᱴᱷᱤᱠ ᱚᱱᱠᱟᱣ ᱠᱟᱱᱟ, ᱵᱟᱹᱱᱩᱜ ᱛᱟᱢᱟ ᱵᱳᱭ, ᱵᱟᱹᱱᱩᱜ ᱛᱟᱢᱟ ᱢᱟᱥᱴᱟᱨ, ᱢᱟᱪᱮᱫ ᱵᱟᱹᱱᱩᱜ ᱠᱚ ᱛᱟᱢᱟ, ᱟᱨ ᱢᱤᱫᱴᱟᱝ ᱵᱳᱨᱰ ᱵᱟᱹᱱᱩᱜᱼᱟ, ᱵᱟᱠᱷᱟᱡ ᱛᱟᱦᱞᱮ ᱚᱨᱜᱟᱱᱟᱭᱡᱮᱥᱚᱱ ᱪᱟᱹᱞᱩᱜᱼᱟ ᱪᱤᱠᱟᱹᱛᱮ? ᱥᱟᱵᱷᱟᱵᱤᱠ ᱠᱟᱨᱚᱱ ᱨᱮ ᱱᱚᱣᱟ ᱠᱚ ᱠᱟᱛᱷᱟ ᱵᱚᱱ ᱢᱮᱱ ᱨᱮᱱᱟᱜ ᱥᱩᱡᱳᱜᱽ ᱱᱤᱥᱪᱚᱭ ᱵᱚᱱ ᱧᱟᱢᱟ, ᱛᱟᱦᱞᱮ ᱱᱤᱥᱪᱚᱭ ᱵᱚᱱ ᱢᱮᱱᱟ ᱡᱮ ᱟᱢ ᱫᱚ ᱱᱚᱣᱟ ᱫᱚ ᱠᱚᱨᱟᱣ ᱠᱟᱛᱟ ᱞᱮᱢ, ᱟᱨ ᱵᱟᱝᱠᱷᱟᱱ ᱫᱚ ᱯᱚᱨᱚᱵᱚᱨᱛᱤ ᱯᱚᱨᱡᱟᱭ ᱪᱤᱱᱛᱟᱹ ᱵᱷᱟᱵᱽᱱᱟ ᱦᱩᱭᱩᱜᱼᱟ ᱪᱮᱫ ᱞᱮᱠᱟ ᱠᱟᱛᱮ ᱟᱨᱚ ᱟᱱᱫᱳᱞᱚᱱ ᱦᱩᱭᱩᱜᱼᱟ᱾ ᱳᱠᱮ, ᱥᱳᱥᱟᱞ ᱢᱤᱰᱤᱭᱟ ᱠᱚᱨᱮ ᱧᱮᱞᱚᱜ ᱠᱟᱱᱟ ᱡᱮ ᱫᱮᱣᱪᱟ ᱯᱟᱪᱟᱢᱤ ᱤᱫᱤ ᱠᱟᱛᱮ ᱥᱮ ᱪᱮᱫ ᱟᱯᱮ ᱵᱟᱝ ᱯᱮ ᱨᱚᱲ ᱮᱫᱟ, ᱤᱭᱩᱯᱷᱟ ᱵᱟᱭ ᱨᱚᱲ ᱮᱫᱟ᱾ ᱱᱤᱛ ᱦᱚᱸ ᱨᱟᱱᱤ ᱨᱟᱥᱢᱚᱱᱤ ᱨᱮ ᱡᱟᱦᱟᱸ ᱦᱟᱸᱜ ᱯᱮ ᱪᱟᱞᱟᱜ ᱠᱟᱱ ᱛᱟᱵᱚᱱᱟ, ᱨᱟᱱᱤ ᱨᱟᱥᱢᱚᱱᱤ ᱨᱮ ᱤᱭᱩᱯᱷᱟᱭ ᱪᱟᱞᱟᱜ ᱠᱟᱱᱟ, ᱚᱸᱰᱮ ᱫᱮᱣᱪᱟ ᱯᱟᱪᱟᱢᱤ ᱨᱮᱱᱟᱜ ᱵᱟᱝ ᱨᱚᱲᱚᱜ ᱠᱟᱱᱟ, ᱚᱸᱰᱮ ᱫᱚᱯᱮ ᱫᱳᱥᱴᱤᱭᱮᱫᱟ ᱟᱨ ᱦᱚᱲ ᱩᱫᱩᱜ ᱞᱮᱠᱟ ᱟᱯᱮ ᱯᱮ ᱟᱸᱫᱳᱲ ᱮᱫᱟ᱾ ᱱᱚᱜᱼᱚ ᱱᱚᱣᱟ ᱠᱟᱛᱷᱟ ᱠᱚ ᱨᱟᱠᱟᱵ ᱦᱤᱡᱩᱜ ᱠᱟᱱᱟ ᱥᱳᱥᱟᱞ ᱢᱤᱰᱤᱭᱟ ᱠᱷᱚᱱᱟᱜ᱾ ᱟᱞᱮ ᱫᱚ ᱡᱚᱛᱚ ᱦᱚᱲ ᱥᱟᱛᱮ ᱜᱮ ᱫᱳᱥᱛᱤ ᱢᱮᱱᱟᱜ ᱛᱟᱞᱮᱭᱟ, ᱚᱠᱚᱭ ᱥᱟᱛᱮ ᱦᱚᱸ ᱫᱳᱥᱛᱤ ᱵᱟᱹᱱᱩᱜ ᱛᱟᱞᱮᱭᱟ, ᱚᱱᱠᱟ ᱫᱚ ᱵᱟᱝ, ᱡᱚᱛᱚ ᱦᱚᱲ ᱥᱟᱛᱮ ᱜᱮ ᱫᱳᱥᱛᱤ ᱢᱮᱱᱟᱜᱼᱟ᱾ ᱵᱷᱟᱹᱜᱤ ᱠᱟᱹᱢᱤ ᱨᱮ ᱡᱚᱛᱚ ᱦᱚᱲ ᱵᱚᱱ ᱫᱳᱥᱛᱤᱜᱼᱟ, ᱱᱚᱣᱟ ᱜᱮᱛᱚ ᱵᱷᱟᱹᱞᱤ ᱡᱤᱱᱤᱥ᱾ ᱠᱤᱱᱛᱩ ᱡᱟᱦᱟᱸᱭ ᱠᱚ ᱧᱮᱞ ᱮᱫᱟ, ᱟᱢᱟᱜ ᱮᱝᱜᱮᱞ ᱮᱠᱴᱩ ᱵᱷᱩᱞ ᱜᱮᱭᱟ᱾ ᱱᱚᱣᱟ ᱠᱚ ᱮᱠᱴᱩ ᱯᱚᱨᱚᱢᱯᱚᱨᱟᱭ ᱱᱚᱣᱟ ᱫᱚ ᱵᱩᱡᱽ ᱦᱩᱭᱩᱜᱼᱟ᱾ ᱧᱮᱞ ᱵᱮᱱ, ᱡᱟᱦᱟᱸ ᱛᱤᱱᱟᱹᱜ ᱟᱵᱚ ᱵᱚᱱ ᱢᱮᱱᱟᱜ ᱠᱚᱣᱟ ᱟᱹᱜᱩᱣᱟᱱ ᱱᱚᱣᱟ ᱨᱮᱱ, ᱤᱭᱩᱯᱷᱟ ᱨᱮᱱ, ᱱᱚᱣᱟ ᱫᱚ ᱠᱷᱩᱵ ᱥᱟᱫᱷᱟᱨᱚᱱ ᱦᱚᱲ ᱛᱚ ᱱᱤᱥᱪᱚᱭ ᱵᱟᱹᱱᱩᱜ ᱠᱚᱣᱟ᱾ ᱯᱨᱚᱛᱛᱮᱠᱴᱤ ᱥᱚᱝᱜᱚᱴᱷᱚᱱ ᱨᱮ ᱴᱚᱯ ᱴᱚᱯ ᱞᱤᱰᱟᱨ ᱦᱮᱱᱟᱜ ᱠᱚᱣᱟ᱾ ᱟᱵᱤᱱ ᱢᱮᱱ ᱛᱚᱯᱚᱱ ᱥᱚᱨᱫᱟᱨ, ᱩᱱᱤ ᱫᱚ ᱠᱮᱱᱫᱨᱤᱭᱚ ᱥᱚᱵᱷᱟᱯᱚᱛᱤ ᱦᱮᱱᱟᱭ ᱵᱷᱩᱢᱤᱡᱽ ᱨᱮᱱ, ᱠᱚᱲᱟ ᱠᱤᱥᱳᱨ ᱠᱚᱲᱟ, ᱠᱚᱲᱟ ᱥᱚᱢᱟᱡᱽ ᱨᱮᱱ ᱩᱱᱤ ᱴᱚᱯ ᱦᱮᱱᱟᱭ᱾ ᱮᱥᱮᱠᱟ ᱨᱮᱱ ᱥᱩᱵᱳᱫᱷ ᱵᱟᱹᱵᱩ ᱢᱮᱱᱟᱭ, ᱦᱮᱸ, ᱠᱚᱞᱭᱟᱱ ᱥᱚᱢᱤᱛᱤ ᱨᱮ ᱟᱞᱮ ᱢᱮᱱᱟᱜ ᱞᱮᱭᱟ, ᱠᱤᱝᱵᱟ ᱚᱫᱷᱤᱠᱟᱨ ᱢᱚᱧᱪᱚ ᱨᱮᱱ ᱦᱚᱸ ᱢᱮᱱᱟᱜ ᱠᱚᱣᱟ, ᱱᱚᱰᱮ ᱟᱨᱚ ᱚᱱᱱᱟᱱᱱᱚ ᱡᱟᱦᱟᱸ ᱛᱤᱱᱟᱹᱜ ᱥᱚᱝᱜᱚᱴᱷᱚᱱ ᱨᱮᱱ ᱢᱮᱱᱟᱜ ᱠᱚᱣᱟ, ᱦᱮᱸ, ᱫᱤᱥᱚᱢ ᱟᱹᱫᱤᱵᱟᱹᱥᱤ ᱨᱮᱱ ᱨᱚᱵᱤᱱ ᱥᱚᱨᱮᱱ ᱦᱮᱱᱟᱭ᱾ ᱥᱩᱛᱚᱨᱟᱝ ᱚᱱᱮᱠ ᱞᱟᱹᱴᱩ ᱞᱟᱹᱴᱩ ᱥᱚᱝᱜᱚᱴᱷᱚᱱ ᱨᱮᱱ ᱟᱹᱰᱤ ᱟᱹᱰᱤ ᱱᱮᱛᱨᱤᱛᱛᱚ ᱦᱮᱱᱟᱜ ᱠᱚᱣᱟ᱾ ᱡᱚᱠᱷᱚᱱ ᱱᱚᱣᱟ ᱱᱤᱭᱮ ᱫᱚᱢᱮ ᱫᱮᱣᱪᱟ ᱯᱟᱪᱟᱢᱤ ᱱᱤᱭᱮ ᱨᱚᱲ ᱦᱩᱭᱩᱜ ᱠᱟᱱᱟ, ᱦᱟᱹᱱᱤ ᱱᱤᱭᱮ ᱠᱚ ᱫᱚᱢᱮ ᱠᱚ ᱢᱮᱱ ᱵᱟᱲᱟᱭᱮᱫᱟ, ᱯᱩᱨᱟᱹ ᱥᱴᱮᱱᱰ ᱯᱚᱭᱮᱱᱴ ᱞᱮ ᱠᱞᱤᱭᱟᱨ ᱟᱠᱟᱫᱟ ᱚᱸᱰᱮ᱾ ᱟᱞᱮ ᱵᱟᱫᱷᱟ ᱵᱟᱫᱷᱟ ᱞᱮ ᱪᱟᱞᱟᱣ ᱠᱟᱱᱟ, ᱯᱮ ᱫᱷᱟᱣ ᱯᱮ ᱫᱷᱟᱣ ᱞᱮ ᱪᱟᱞᱟᱣ ᱠᱟᱱᱟ, ᱢᱤᱴᱤᱝ ᱟᱠᱟᱫᱟᱞᱮ, ᱮᱵᱚᱝ ᱵᱤᱥᱮᱥ ᱠᱚᱨᱮ ᱯᱤᱵᱤ ᱥᱮᱞᱤᱢ ᱥᱟᱛᱮ ᱦᱚᱸᱞᱮ ᱢᱤᱴᱤᱝ ᱠᱟᱫᱟ, ᱡᱟᱦᱟᱸ ᱩᱪᱪᱚ ᱯᱚᱨᱡᱟᱭ ᱢᱤᱫᱴᱟᱝ ᱵᱳᱭᱴᱷᱚᱠ ᱦᱩᱭ ᱞᱮᱱᱟ᱾ ᱠᱳᱱᱳ ᱚᱥᱩᱵᱤᱫᱷᱟ ᱛᱚ ᱵᱟᱹᱱᱩᱜᱼᱟ, ᱥᱟᱱᱟᱢ ᱦᱚᱲᱞᱮ ᱟᱞᱮ ᱞᱮ ᱱᱮᱣᱛᱟ ᱟᱠᱟᱫ ᱠᱚᱣᱟᱞᱮ ᱡᱮ ᱦᱤᱡᱩᱜ ᱛᱟᱵᱚᱱ ᱯᱮ, ᱥᱟᱱᱟᱢ ᱦᱚᱲᱞᱮ ᱢᱮᱱ ᱠᱟᱜ ᱠᱚᱣᱟ ᱡᱮ ᱟᱞᱮ ᱫᱮᱣᱪᱟ ᱯᱟᱪᱟᱢᱤ ᱞᱮ ᱪᱟᱞᱟᱜ ᱠᱟᱱᱟ, ᱦᱤᱡᱩᱜ ᱛᱟᱵᱚᱱ ᱯᱮ᱾ ᱟᱢ ᱫᱚ ᱪᱟᱞᱟᱣ ᱵᱟᱢ ᱪᱟᱞᱟᱜ ᱠᱟᱱᱟ, ᱟᱢ ᱫᱚ ᱢᱤᱴᱤᱝ ᱵᱟᱢ ᱟᱸᱡᱚᱢ ᱮᱫᱟ, ᱚᱛᱷᱚᱪᱚ ᱟᱢ ᱫᱚᱢ ᱥᱚᱢᱟᱞᱳᱪᱚᱱᱟ ᱮᱫᱟ᱾ ᱱᱚᱣᱟ ᱫᱚ ᱴᱷᱤᱠ ᱤᱭᱟᱹ ᱫᱚ ᱵᱟᱝ ᱠᱟᱱᱟ᱾ ᱟᱥᱚᱞ ᱡᱟᱠ ᱵᱮᱱ, ᱟᱞᱮ ᱯᱮᱭᱟ ᱡᱤᱱᱤᱥ ᱪᱮᱛᱟᱱ ᱨᱮᱞᱮ ᱦᱮᱱᱟᱜ ᱞᱮᱭᱟ ᱨᱤᱡᱤᱰ, ᱡᱟᱦᱟᱸ ᱯᱨᱚᱛᱛᱮᱠᱴᱤ ᱦᱚᱲ ᱜᱮᱵᱚᱱ ᱪᱟᱹᱭ ᱠᱟᱫᱟ, ᱤᱧ ᱦᱚᱧ ᱪᱟᱹᱭ ᱠᱟᱫᱟ, ᱥᱟᱱᱟᱢ ᱟᱵᱚᱨᱮᱱ ᱟᱹᱜᱩᱣᱟᱱ ᱠᱚᱦᱚᱸ ᱠᱚ ᱪᱟᱹᱭ ᱠᱟᱫᱟ᱾ ᱯᱮᱭᱟ ᱡᱤᱱᱤᱥ, ᱢᱤᱫᱴᱟᱝ ᱦᱩᱭᱩᱜ ᱠᱟᱱᱟ ᱫᱟᱨᱮ ᱠᱚ, ᱡᱟᱦᱟᱸ ᱮᱨᱤᱭᱟ ᱨᱮ ᱦᱮᱱᱟᱜᱼᱟ ᱫᱟᱨᱮ ᱠᱚ ᱟᱢ ᱜᱮᱫ ᱵᱟᱢ ᱧᱟᱢᱟ, ᱮᱠ᱾ 2 ᱱᱟᱢᱵᱟᱨ ᱦᱩᱭᱩᱜ ᱠᱟᱱᱟ ᱟᱛᱩ ᱵᱟ ᱡᱟᱦᱮᱨ ᱛᱷᱟᱱ ᱟᱢ ᱱᱚᱥᱴᱚ ᱵᱟᱢ ᱧᱟᱢᱟ, ᱟᱛᱩ ᱵᱚᱞᱛᱮ ᱠᱳᱱᱳ ᱩᱪᱪᱷᱮᱫ ᱵᱟᱢ ᱧᱟᱢᱟ᱾ 3, ᱥᱟᱵᱷᱟᱵᱤᱠ ᱩᱪᱪᱷᱮᱫ ᱡᱩᱫᱤ ᱵᱟᱝ ᱦᱩᱭᱩᱜᱼᱟ ᱛᱟᱦᱞᱮ ᱡᱟᱦᱮᱨ ᱛᱷᱟᱱ ᱦᱚᱸ ᱱᱤᱥᱪᱚᱭ ᱛᱟᱦᱮᱱᱟ᱾ ᱡᱟᱦᱮᱨ ᱛᱷᱟᱱ ᱛᱚ ᱟᱫᱚ ᱱᱤᱥᱪᱚᱭ ᱟᱢ ᱫᱚ ᱦᱚᱵᱚᱨ ᱠᱟᱛᱮ ᱫᱚ ᱵᱟᱢ ᱤᱫᱤᱭᱟ᱾ ᱥᱩᱛᱚᱨᱟᱝ ᱡᱟᱦᱟᱸ ᱴᱷᱮᱡ ᱛᱟᱦᱮᱱ ᱛᱟᱢᱟ ᱟᱛᱩ, ᱚᱸᱰᱮ ᱜᱮ ᱡᱟᱦᱮᱨ ᱛᱷᱟᱱ ᱛᱟᱦᱮᱱ ᱛᱟᱢᱟ᱾ ᱛᱟᱦᱞᱮ ᱚᱱᱟ ᱡᱚᱠᱷᱚᱱ ᱵᱟᱝ ᱠᱚ ᱩᱪᱪᱷᱮᱫᱚᱜ ᱠᱟᱱᱟ, ᱛᱟᱦᱞᱮ ᱡᱟᱦᱮᱨ ᱛᱷᱟᱱ ᱦᱚᱸ ᱛᱟᱦᱮᱱ ᱠᱟᱱᱟ᱾ ᱟᱨ 3 ᱱᱟᱢᱵᱟᱨ ᱦᱚᱪᱪᱷᱮ ᱳᱯᱮᱱ ᱠᱟᱥᱴ ᱫᱚ ᱵᱟᱢ ᱠᱚᱨᱟᱣ ᱧᱟᱢᱟ, ᱢᱟᱱᱮ ᱠᱷᱳᱞᱟ ᱢᱩᱠᱷ ᱫᱚ ᱵᱟᱝ ᱦᱩᱭᱩᱜ ᱛᱟᱢᱟ, ᱟᱢ ᱫᱚ ᱦᱩᱭᱩᱜ ᱠᱟᱱᱟ ᱟᱱᱰᱟᱨ ᱢᱟᱭᱤᱱ ᱠᱚᱨᱟᱣ ᱦᱩᱭᱩᱜ ᱛᱟᱢᱟ᱾ ᱱᱤᱭᱟᱹ ᱦᱩᱭᱩᱜ᱾ ᱟᱠᱚ ᱱᱚᱣᱟ ᱯᱚᱨᱤᱥᱠᱟᱨ ᱟᱞᱮ ᱥᱟᱛᱮ ᱜᱟᱞᱢᱟᱨᱟᱣ ᱠᱟᱛᱮ ᱱᱚᱣᱟ ᱡᱤᱱᱤᱥ ᱪᱮᱛᱟᱱ ᱨᱮᱜᱮ ᱟᱠᱚ ᱠᱚ ᱨᱤᱡᱤᱰ ᱠᱚ ᱛᱟᱦᱮᱸ ᱠᱟᱱᱟ ᱡᱮ ᱵᱟᱝ, ᱟᱞᱮ ᱡᱟᱦᱟᱸ ᱞᱮ ᱢᱮᱱᱫᱟ, ᱟᱞᱮ ᱡᱟᱦᱟᱸ ᱞᱮ ᱢᱮᱱᱫᱟ, ᱵᱤᱥᱮᱥ ᱠᱚᱨᱮ ᱡᱟᱦᱟᱸᱭ IAS ᱢᱤᱫ ᱡᱚᱱ ᱚᱯᱷᱤᱥᱟᱨ ᱡᱟᱦᱟᱸᱭ ᱯᱤ ᱵᱤ ᱥᱮᱞᱤᱢ, ᱩᱱᱤ ᱡᱚᱠᱷᱚᱱ ᱯᱨᱚᱠᱟᱥᱥᱮ ᱢᱤᱫᱴᱟᱝ ᱵᱟᱭᱤᱴ ᱮ ᱮᱢ ᱫᱟᱭ, ᱛᱚᱠᱷᱚᱱ ᱟᱢᱟᱝ ᱠᱟᱜᱚᱡᱽ ᱠᱷᱚᱡ ᱦᱚᱸ ᱚᱱᱟ ᱫᱚ ᱠᱤᱱᱛᱩ ᱵᱮᱥᱤ ᱤᱢᱯᱚᱨᱴᱮᱱᱴ᱾ ᱛᱟᱨ ᱢᱟᱱᱮ ᱮᱭ ᱱᱚᱭ ᱡᱮ ᱠᱟᱜᱚᱡᱽ ᱵᱟᱞᱮ ᱪᱟᱹᱭ ᱠᱟᱱᱟ, ᱟᱞᱮ ᱞᱮ ᱢᱮᱱ ᱠᱟᱫᱟ ᱱᱚᱣᱟ ᱪᱮᱛᱟᱱ ᱨᱮ ᱟᱞᱮ ᱠᱟᱜᱚᱡᱽ ᱮᱢᱟ ᱞᱮᱯᱮ, ᱱᱤᱭᱟᱹ ᱯᱚᱨᱡᱚᱱᱛᱚ ᱴᱷᱤᱠ ᱦᱩᱭ ᱠᱟᱱᱟ, ᱜᱟᱞᱢᱟᱨᱟᱣ ᱠᱟᱫᱟ ᱱᱤᱭᱟᱹ ᱯᱚᱨᱡᱚᱱᱛᱚ, ᱮᱵᱚᱝ ᱱᱚᱣᱟ ᱪᱮᱛᱟᱱ ᱨᱮᱜᱮ ᱮᱨᱯᱚᱨᱮ ᱢᱮᱱ ᱦᱩᱭ ᱠᱟᱱᱟ ᱱᱚᱣᱟ ᱨᱮᱱᱟᱜ ᱦᱮᱨᱯᱷᱮᱨ ᱦᱩᱭ ᱞᱮᱱᱠᱷᱟᱱ ᱟᱱᱫᱳᱞᱚᱱ ᱦᱩᱭᱩᱜᱼᱟ᱾ ᱮᱠᱵᱟᱨᱮ ᱱᱚᱣᱟ ᱫᱚ ᱠᱞᱤᱭᱟᱨ ᱠᱟᱛᱷᱟ᱾ ᱚᱱᱟ ᱦᱚᱛᱮ ᱛᱮ ᱟᱠᱚ ᱠᱚ ᱢᱮᱱ ᱠᱟᱫᱟ ᱟᱯᱮᱭᱟᱜ ᱥᱮᱱᱴᱤᱢᱮᱱᱴ ᱦᱚᱛᱮ ᱛᱮᱜᱮ ᱱᱚᱣᱟ ᱫᱟᱨᱮ ᱵᱳᱭᱜᱟᱱᱤᱠ ᱯᱚᱫᱽᱫᱷᱚᱛᱤ ᱞᱮ ᱟᱯᱨᱩᱴ ᱮᱫᱟ ᱟᱨ ᱞᱮ ᱮᱴᱟᱜ ᱴᱷᱮᱱ ᱞᱮ ᱤᱫᱤᱭᱮᱫᱟ᱾ ᱩᱱᱟᱹᱜ ᱜᱟᱱ ᱟᱯᱮ ᱡᱟᱦᱟᱸ ᱛᱤᱱᱟᱹᱜ ᱡᱟᱦᱟᱸᱭ ᱠᱚᱯᱮ ᱥᱚᱢᱟᱞᱳᱪᱚᱱᱟᱭᱮᱫᱟ, ᱥᱚᱢᱟᱞᱳᱪᱚᱱᱟ ᱫᱚ ᱠᱚᱨᱟᱣ ᱫᱟᱲᱮᱭᱟᱜ ᱯᱮ, ᱚᱥᱩᱵᱤᱫᱷᱟ ᱛᱚ ᱵᱟᱹᱱᱩᱜᱼᱟ᱾ ᱯᱟᱲᱟᱜ ᱢᱚᱪᱟ ᱟᱲᱟᱜ ᱞᱮᱠᱷᱟᱡ ᱜᱮ ᱚᱱᱟ ᱫᱚ ᱠᱳᱱᱳ ᱚᱥᱩᱵᱤᱫᱷᱟ ᱵᱟᱹᱱᱩᱜᱼᱟ᱾ ᱠᱤᱱᱛᱩ ᱢᱤᱫᱴᱟᱝ ᱦᱚᱲ ᱦᱮᱡ ᱠᱟᱛᱮ ᱤᱧ ᱢᱤᱛᱟᱹᱧ ᱯᱮ ᱡᱮ ᱟᱞᱮ ᱡᱟᱦᱟᱸ ᱞᱮ ᱧᱮᱞ ᱠᱟᱫᱟ, ᱟᱞᱮ ᱞᱮ ᱧᱮᱞ ᱠᱟᱫᱟ 80% ᱫᱟᱨᱮ ᱵᱟᱧᱪᱟᱣ ᱠᱟᱱᱟ᱾ ᱟᱢ ᱢᱮᱱ ᱫᱟᱲᱮᱭᱟᱜ ᱟᱢ ᱡᱮ ᱠᱳᱱᱳ ᱫᱟᱨᱮ ᱵᱟᱝ ᱵᱟᱧᱪᱟᱣ ᱮᱱᱟ? ᱩᱠᱩᱨ, ᱱᱚᱣᱟ ᱫᱚ ᱪᱮᱫᱟᱜ ᱵᱟᱢ ᱢᱮᱱᱫᱟ? ᱛᱟᱦᱞᱮ ᱡᱚᱛᱚ ᱵᱷᱤᱰᱤᱭᱳ ᱩᱫᱩᱜ ᱠᱟᱛᱮ ᱟᱢ ᱢᱮᱱ ᱠᱮᱭᱟᱢ ᱡᱮ ᱵᱟᱝ, ᱢᱤᱫᱴᱟᱝ ᱫᱟᱨᱮ ᱦᱚᱸ ᱵᱟᱝ ᱵᱟᱧᱪᱟᱣ ᱠᱟᱱᱟ᱾ ᱛᱟᱦᱞᱮ ᱱᱚᱣᱟ ᱢᱮᱱ ᱫᱚ ᱠᱤ ᱚᱯᱚᱨᱟᱫᱷ ᱛᱟᱞᱮ? ᱱᱤᱥᱪᱚᱭ ᱚᱯᱚᱨᱟᱫᱷ ᱫᱚ ᱵᱟᱝ ᱠᱟᱱᱟ᱾ ᱩᱱᱠᱩ ᱡᱚᱠᱷᱚᱱ ᱠᱚ ᱢᱮᱱᱫᱟ, ᱯᱤ ᱵᱤ ᱥᱮᱞᱤᱢ, ᱤᱧᱟᱹᱜ ᱠᱟᱛᱷᱟ ᱫᱚ ᱵᱟᱝ, ᱯᱤ ᱵᱤ ᱥᱮᱞᱤᱢᱟᱜ ᱟᱢ ᱡᱩᱫᱤ ᱤᱱᱴᱟᱨᱵᱷᱤᱭᱩᱢ ᱧᱟᱢᱟ, ᱩᱱᱤ ᱦᱚᱸᱭ ᱢᱮᱱᱫᱟᱭ ᱡᱮ আপনাদের কোনো প্রশ্নই নেই, আমরা এটা ওপেন কাস্ট করব, এটা কোনো প্রশ্ন নেই, এটা আন্ডারগ্রাউন্ডই হবে। ᱫᱩᱭ, ᱠᱤᱱᱛᱩ ᱱᱚᱣᱟ ᱫᱚ ᱯᱚᱨᱚᱵᱚᱨᱛᱤ ᱯᱚᱨᱡᱟᱭ ᱨᱮ ᱦᱮᱡ ᱠᱟᱱᱟ ᱱᱚᱣᱟ ᱠᱚᱫᱚ, ᱠᱤᱱᱛᱩ ᱯᱨᱚᱛᱷᱚᱢ ᱨᱮ ᱡᱟᱦᱟᱸ ᱠᱟᱛᱷᱟ ᱦᱩᱭ ᱞᱮᱱᱟ, ᱛᱚᱠᱷᱚᱱ ᱫᱚ ᱠᱤᱱᱛᱩ ᱳᱯᱮᱱ ᱠᱟᱥᱴ ᱦᱤᱥᱟᱹᱵ ᱛᱮᱜᱮ ᱚᱱᱟ ᱫᱚ ᱤᱭᱟᱹ ᱦᱮᱱᱟ, ᱰᱟᱭᱨᱮᱠᱥᱚᱱ ᱦᱮᱱᱟ ᱵᱟ ᱧᱮᱞ ᱞᱮᱫᱟ ᱠᱚ᱾ ᱠᱤᱱᱛᱩ ᱚᱱᱟ ᱫᱚ ᱯᱚᱨᱚᱵᱚᱨᱛᱤ ᱯᱚᱨᱡᱟᱭ ᱱᱚᱣᱟ ᱠᱚᱫᱚ ᱦᱮᱡ ᱟᱠᱟᱱᱟ, ᱱᱚᱣᱟ ᱠᱚᱫᱚ ᱡᱮᱢᱚᱱ ᱱᱚᱣᱟ ᱦᱩᱭ ᱠᱟᱱᱟ, ᱠᱤᱱᱛᱩ ᱛᱟᱨ ᱢᱟᱱᱮ ᱤᱧ ᱱᱮᱭ ᱡᱮ ᱥᱚᱨᱠᱟᱨᱤᱧ ᱥᱚᱢᱚᱨᱛᱷᱚᱱ ᱠᱟᱱᱟ, ᱥᱚᱨᱠᱟᱨ ᱨᱮᱱᱟᱜ ᱥᱚᱢᱚᱨᱛᱷᱚᱱ ᱨᱮᱱᱟᱜ ᱵᱤᱥᱚᱭ ᱜᱮ ᱵᱟᱝ ᱠᱟᱱᱟ᱾ ᱤᱧ ᱤᱧᱟᱹᱝ ᱡᱟᱭᱜᱟ ᱴᱷᱤᱠ ᱢᱮᱱᱟᱧᱟ ᱥᱮ ᱵᱟᱝ, ᱤᱧᱟᱹᱝ ᱯᱮᱭᱟ ᱡᱟᱭᱜᱟ ᱨᱮ ᱩᱱᱤ ᱢᱮᱱ ᱠᱟᱫᱟᱭ ᱱᱚᱣᱟ ᱫᱚ ᱵᱟᱝ, ᱠᱳᱱᱳ ᱪᱤᱱᱛᱟᱹ ᱵᱟᱹᱱᱩᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱚᱛᱚᱮᱵ ᱟᱞᱮ ᱛᱚᱠᱷᱚᱱ ᱞᱮ ᱢᱚᱱᱮ ᱟᱠᱟᱫᱟ, ᱟᱹᱜᱩᱣᱟᱱ ᱠᱚ ᱡᱟᱦᱟᱸ ᱢᱤᱫ ᱫᱷᱟᱣ ᱫᱩᱲᱩᱵ ᱠᱟᱛᱮ ᱞᱮ ᱢᱮᱱ ᱠᱟᱫᱟ ᱡᱮ ᱱᱚᱣᱟ ᱱᱚᱣᱟ ᱩᱱᱠᱩ ᱠᱚ ᱢᱟᱱᱟᱣ ᱮᱫᱟ, ᱢᱮᱱᱫᱟ ᱛᱟᱦᱞᱮ ᱟᱵᱚᱣᱟᱜ ᱟᱱᱫᱳᱞᱚᱱ ᱨᱮᱱᱟᱜ ᱚᱱᱟ ᱫᱚ ᱡᱟᱭᱜᱟ ᱫᱚ ᱟᱨ ᱵᱟᱹᱱᱩᱜ ᱛᱟᱵᱚᱱᱟ᱾ ᱠᱤᱱᱛᱩ ᱛᱟᱣ ᱵᱚᱱ ᱢᱮᱱ ᱟᱠᱟᱫᱟ, ᱡᱩᱫᱤ ᱢᱤᱫᱴᱟᱝ ᱦᱚᱲ ᱟᱭᱟᱜ ᱡᱚᱢᱤ ᱡᱩᱫᱤ ᱟᱹᱜᱩ ᱠᱟᱛᱮ ᱢᱮᱱ ᱫᱟᱲᱮᱭᱟᱜᱼᱟᱭ ᱡᱮ ᱵᱟᱝ, ᱦᱚᱜᱼᱚᱱᱟ ᱤᱧᱟᱹᱝ ᱡᱚᱢᱤ ᱛᱤᱧ, ᱱᱚᱣᱟ ᱮᱨᱤᱭᱟ ᱨᱮ ᱯᱟᱲᱟᱣ ᱠᱟᱱᱟ, ᱤᱧ ᱫᱚ ᱡᱚᱢᱤ ᱫᱚ ᱵᱟᱹᱧ ᱮᱢ ᱞᱟᱹᱜᱤᱫᱚᱜ ᱠᱟᱱᱟ᱾ ᱛᱚᱵᱩ ᱛᱟᱦᱚᱞᱮ ᱟᱞᱮ ᱚᱱᱟ ᱨᱮᱞᱮ ᱟᱱᱫᱳᱞᱚᱱᱟ᱾ ᱠᱤᱱᱛᱩ ᱟᱞᱮ ᱡᱚᱠᱷᱚᱱ ᱛᱟᱭᱱᱚᱢ ᱛᱮᱞᱮ ᱪᱟᱞᱟᱣ ᱞᱮᱱᱟ, ᱨᱚᱵᱤᱱ ᱵᱟᱹᱵᱩ ᱵᱟᱫ ᱟᱛᱮ ᱜᱮᱞᱮ ᱪᱟᱞᱟᱣ ᱞᱮᱱᱟ᱾ ᱨᱚᱵᱤᱱ ᱵᱟᱹᱵᱩᱣᱟᱜ ᱡᱮᱦᱮᱛᱩ ᱠᱟᱛᱷᱟ ᱨᱟᱠᱟᱵ ᱠᱟᱱ ᱛᱟᱦᱞᱮ ᱵᱟᱫ ᱠᱟᱛᱮ ᱞᱮ ᱪᱟᱞᱟᱣ ᱞᱮᱱᱟ᱾ ᱪᱟᱞᱟᱣ ᱠᱟᱛᱮ ᱞᱮ ᱧᱮᱞ ᱞᱮᱫᱟ ᱚᱸᱰᱮ ᱡᱮ ᱩᱱᱠᱩ ᱦᱚᱲ ᱩᱞᱴᱮ ᱟᱞᱮ ᱠᱚ ᱢᱮᱛᱟ ᱞᱮ ᱠᱟᱱᱟ᱾ ᱟᱞᱮ ᱞᱮ ᱢᱮᱱᱫᱟ ᱢᱤᱫᱴᱟᱝ ᱦᱚᱲ ᱟᱯᱮ ᱢᱮᱱ ᱯᱮ ᱡᱮ ᱟᱞᱮ ᱵᱟᱞᱮ ᱮᱢᱚᱜᱼᱟ ᱡᱚᱢᱤ᱾ ᱩᱱᱠᱩ ᱩᱞᱴᱮ ᱠᱚ ᱢᱮᱛᱟ ᱞᱮ ᱠᱟᱱᱟ, ᱟᱞᱮ ᱮᱠᱷᱚᱱᱳ ᱪᱟᱹᱠᱨᱤ ᱵᱟᱞᱮ ᱧᱟᱢ ᱟᱠᱟᱫᱟ, ᱟᱞᱮᱭᱟᱜ ᱡᱚᱢᱤ ᱟᱹᱣᱨᱤ ᱠᱚ ᱦᱟᱛᱟᱣᱟ, ᱱᱚᱣᱟ ᱨᱮᱱᱟᱜ ᱵᱮᱵᱚᱥᱛᱷᱟᱭ ᱯᱮ᱾ ᱛᱟᱦᱚᱞᱮ ᱤᱧ ᱡᱟᱦᱟᱸᱧ ᱟᱸᱡᱚᱢ ᱮᱫᱟ, ᱨᱟᱢᱫᱟᱥ ᱵᱟᱹᱵᱩ ᱡᱟᱦᱟᱸᱭ ᱟᱸᱡᱚᱢ ᱮᱫᱟ, ᱟᱞᱮ ᱠᱤ ᱮᱲᱮ ᱠᱟᱛᱷᱟ ᱞᱮ ᱢᱮᱱ ᱮᱫᱟ? ᱛᱟ ᱛᱚ ᱵᱟᱝ᱾ ᱛᱟᱦᱚᱞᱮ ᱟᱞᱮ ᱥᱟᱛᱮ ᱪᱮᱫᱟᱜ ᱵᱟᱯᱮ ᱦᱮᱡ ᱞᱮᱱᱟ? ᱟᱞᱮ ᱛᱚ ᱚᱱᱮᱠ ᱵᱟᱨ ᱞᱮ ᱪᱟᱞᱟᱣ ᱠᱟᱱᱟ᱾ ᱵᱮᱯᱟᱨ ᱛᱮᱫᱚ ᱚᱱᱱᱟ᱾ ᱥᱩᱛᱚᱨᱟᱝ ᱚᱠᱚᱭ ᱠᱷᱟᱫᱟᱱᱮ ᱪᱤᱠᱟᱭᱮᱫᱟᱭ, ᱚᱠᱚᱭ ᱪᱤᱠᱟᱭᱮᱫᱟᱭ, ᱚᱢᱩᱠ ᱮᱫᱟ, ᱟᱨ ᱚᱸᱰᱮᱱᱟᱜ ᱵᱤᱥᱛᱚᱨ ᱚᱱᱮᱠ ᱡᱤᱱᱤᱥ ᱦᱮᱱᱟᱜᱼᱟ᱾ ᱛᱟᱨ ᱟᱜᱮ ᱠᱷᱟᱫᱟᱱ ᱴᱷᱮᱡ ᱠᱚ ᱮᱢ ᱠᱟᱫᱟ, ᱱᱚᱰᱮ ᱦᱮᱱᱟᱜᱼᱟ 100% ᱡᱩᱫᱤᱢ ᱵᱷᱟᱜᱟ, 60% ᱞᱮᱠᱟ ᱢᱮᱱ ᱫᱟᱠᱚ ᱚ-ᱟᱹᱫᱤᱵᱟᱹᱥᱤᱭᱟᱜ ᱡᱚᱢᱤ ᱢᱮᱱᱟᱜᱼᱟ, ᱡᱟᱦᱟᱸᱭ ᱠᱚ ᱫᱤᱠᱩᱣᱟᱜ᱾ ᱛᱟᱨ ᱢᱚᱫᱽᱫᱷᱮ 20% ᱡᱩᱫᱤ ᱟᱹᱫᱤᱵᱟᱹᱥᱤ ᱦᱮᱱᱟᱜᱼᱟ, ᱛᱟᱨ ᱢᱚᱫᱽᱫᱷᱮ 10% ᱠᱚ ᱠᱷᱟᱫᱟᱱ ᱨᱮᱠᱚ ᱮᱢ ᱠᱟᱫᱟ ᱚᱞᱨᱮᱰᱤ᱾ ᱚᱱᱠᱟ ᱡᱚᱢᱤ ᱚᱱᱠᱟ ᱦᱮᱱᱟᱜᱼᱟ ᱚᱸᱰᱮᱱᱟᱜ ᱡᱟ ᱚᱵᱚᱥᱛᱷᱟ ᱟᱨᱠᱤ᱾ ᱥᱩᱛᱚᱨᱟᱝ ᱥᱟᱱᱟᱢ ᱠᱚᱜᱮ ᱥᱚᱢᱟᱞᱳᱪᱚᱱᱟ ᱞᱟᱹᱜᱤᱫ ᱫᱚ ᱵᱟᱝ ᱥᱚᱢᱟᱞᱳᱪᱚᱱᱟ᱾ ᱟᱨ ᱤᱧ ᱡᱩᱫᱤᱧ ᱢᱚᱱᱮᱭᱮᱫᱟ, ᱤᱧ ᱠᱟᱛᱷᱟ ᱨᱮᱱᱟᱜ ᱛᱚᱨᱠᱮᱨ ᱠᱷᱟᱹᱛᱤᱨᱤᱧ ᱢᱮᱱ ᱠᱮᱫᱟ, ᱢᱤᱛᱩᱱ ᱴᱩᱰᱩ ᱚᱸᱰᱮ ᱚᱱᱟᱭ ᱢᱮᱱ ᱦᱚᱴᱚ ᱠᱟᱫᱟᱭ ᱡᱮ ᱵᱟᱝ, ᱠᱷᱟᱫᱟᱱ ᱯᱮ, ᱡᱚᱛᱚ ᱜᱮ ᱤᱧᱟᱹᱝ ᱠᱟᱛᱷᱟ ᱛᱮᱜᱮ ᱡᱚᱛᱚ ᱪᱟᱹᱞᱩᱜ ᱠᱟᱱᱟ᱾ ᱤᱧᱟᱹᱝ ᱢᱤᱫᱴᱟᱝ ᱜᱮ ᱠᱟᱛᱷᱟ, ᱡᱟᱦᱟᱸᱭ ᱠᱚᱵᱚᱱ ᱟᱱᱫᱳᱞᱚᱱ ᱫᱟ, ᱡᱟᱦᱟᱸᱭ ᱚᱱᱟ ᱨᱮᱱᱟᱜ ᱥᱚᱨᱟᱥᱚᱨᱤ ᱵᱚᱱ ᱵᱤᱨᱳᱫᱷᱤᱛᱟᱭᱮᱫᱟ, ᱪᱮᱫᱟᱜ ᱟᱱᱫᱳᱞᱚᱱ ᱵᱟᱵᱚᱱ ᱛᱤᱸᱜᱩ ᱫᱟᱲᱮᱭᱟᱜ ᱠᱟᱱᱟ? ᱤᱧ ᱢᱮᱱᱫᱟᱹᱧ ᱢᱤᱛᱩᱱ ᱴᱩᱰᱩ ᱠᱷᱟᱨᱟᱯ ᱦᱚᱲ ᱠᱟᱱᱟᱭ, ᱤᱛᱛᱟᱫᱤ ᱠᱟᱱᱟᱭ, ᱴᱷᱤᱠ ᱟᱪᱷᱮ, ᱩᱱᱤᱭᱟᱜ ᱫᱚ ᱠᱟᱛᱷᱟ ᱵᱟᱫ ᱟᱜ ᱢᱮ᱾ ᱠᱤᱱᱛᱩ ᱡᱟᱦᱟᱸᱭ ᱠᱚᱵᱚᱱ ᱢᱮᱱᱫᱟ ᱵᱤᱨᱳᱫᱷᱤᱛᱟᱭ ᱫᱟᱵᱚᱱ, ᱛᱟᱦᱞᱮ ᱟᱱᱫᱳᱞᱚᱱ ᱪᱮᱫᱟᱜ ᱵᱟᱝ ᱛᱤᱸᱜᱩᱱ ᱠᱟᱱᱟ? ᱡᱟᱦᱟᱸ ᱯᱨᱚᱛᱷᱚᱢ ᱥᱮ ᱟᱱᱫᱳᱞᱚᱱ ᱦᱩᱭᱩᱜ ᱠᱟᱱ ᱛᱟᱦᱮᱸᱫ, ᱛᱚᱠᱷᱚᱱ ᱥᱤᱯᱤᱮᱢ ᱠᱚ ᱛᱟᱦᱮᱸ ᱠᱟᱱᱟ, ᱟᱨᱚ ᱚᱱᱱᱟᱱᱱᱚ ᱥᱚᱝᱜᱚᱴᱷᱚᱱ, ᱵᱤᱡᱮᱯᱤ ᱠᱚ ᱛᱟᱦᱮᱸ ᱠᱟᱱᱟ, ᱟᱭᱮᱥᱮᱯᱷ ᱠᱚ ᱛᱟᱦᱮᱸ ᱠᱟᱱᱟ, ᱚᱢᱩᱠ ᱩᱱᱟᱹᱜ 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 ᱟᱱᱫᱳᱞᱚᱱ ᱚᱠᱟ ᱪᱟᱵᱟᱭᱮᱱᱟ ᱛᱟᱦᱚᱞᱮ? ᱟᱨ ᱢᱤᱛᱩᱱ ᱴᱩᱰᱩ ᱚᱱᱟ ᱢᱩᱪᱟᱹᱫ ᱨᱮ ᱪᱟᱞᱟᱣ ᱠᱟᱛᱮ ᱜᱮ ᱡᱚᱛᱚ ᱠᱤᱪᱷᱩ ᱩᱞᱚᱴ ᱯᱟᱞᱚᱴ ᱜᱚᱫ ᱠᱟᱫᱟ, ᱛᱟᱦᱚᱞᱮ ᱛᱚ ᱵᱤᱨᱟᱴ ᱵᱮᱯᱟᱨ᱾ ᱵᱮᱯᱟᱨ ᱛᱮᱫᱚ ᱚᱱᱟ ᱫᱚ ᱵᱟᱝ᱾ ᱟᱨ ᱡᱚᱠᱷᱚᱱ ᱯᱚᱨᱚᱵᱚᱨᱛᱤ ᱯᱚᱨᱡᱟᱭᱮ ᱚᱱᱮᱠ ᱠᱤᱪᱷᱩᱧ ᱧᱮᱞᱮᱫ ᱛᱮ, ᱟᱯᱞᱳᱰ ᱮᱫᱟ ᱠᱚ ᱪᱮᱫ ᱞᱮᱠᱟ ᱠᱟᱛᱮ ᱥᱚᱵ ᱵᱷᱤᱰᱤᱭᱳ ᱠᱚ ᱟᱵᱚᱨᱮᱱ, ᱢᱟᱱᱮ ᱵᱟᱦ, ᱯᱩᱭᱞᱟᱹ ᱨᱮᱱᱟᱜ ᱢᱤᱫᱴᱟᱝ ᱵᱷᱤᱰᱤᱭᱳ, ᱢᱟᱱᱮ ᱮᱠᱮᱱ ᱯᱨᱚᱛᱷᱚᱢ ᱥᱮᱱᱟᱜ ᱡᱚᱠᱷᱚᱱ ᱟᱱᱫᱳᱞᱚᱱ ᱠᱚ ᱦᱩᱭᱩᱜ ᱠᱟᱱ ᱛᱟᱦᱮᱸᱫ, ᱛᱚᱠᱷᱚᱱ ᱛᱚ ᱜᱨᱟᱢ ᱥᱚᱵᱷᱟ ᱠᱷᱚᱱ ᱟᱨᱟᱢᱵᱷᱚ ᱠᱟᱛᱮ ᱡᱚᱛᱚ ᱦᱚᱲ ᱠᱚ ᱟᱱᱫᱳᱞᱚᱱᱮᱫ ᱛᱟᱦᱮᱸᱫ᱾ ᱛᱟᱦᱞᱮ ᱚᱱᱟ ᱟᱱᱫᱳᱞᱚᱱ ᱠᱚ ᱡᱚᱠᱷᱚᱱ ᱠᱚ ᱟᱱᱫᱳᱞᱚᱱᱮᱫ ᱛᱟᱦᱮᱸᱫ, ᱛᱟᱦᱞᱮ ᱚᱱᱟ ᱨᱮᱱᱟᱜ ᱢᱤᱫᱴᱟᱝ ᱵᱷᱤᱰᱤᱭᱳ ᱮᱢ ᱠᱮᱫᱟᱭ ᱟᱨ ᱢᱤᱛᱩᱱ ᱴᱩᱰᱩᱣᱟᱜ ᱢᱤᱫᱴᱟᱝ ᱵᱷᱤᱰᱤᱭᱳ ᱮᱢ ᱠᱮᱫᱟᱭ᱾ ᱛᱟᱦᱞᱮ ᱪᱮᱫ ᱦᱩᱭᱩᱜ ᱠᱟᱱᱟ? ᱡᱮ ᱚᱸᱰᱮᱱ ᱠᱚ ᱦᱚᱲ ᱠᱚ ᱪᱟᱹᱭ ᱠᱟᱱᱟ ᱡᱮ ᱟᱞᱮ ᱫᱚ ᱵᱟᱞᱮ ᱪᱟᱹᱭ ᱠᱟᱱᱟ ᱠᱚᱭᱞᱟ ᱠᱷᱟᱫᱟᱱ ᱫᱚ, ᱠᱤᱱᱛᱩ ᱢᱤᱛᱩᱱ ᱴᱩᱰᱩᱭ ᱢᱮᱱ ᱦᱚᱴᱚ ᱠᱟᱜ ᱠᱟᱱᱟᱭ ᱚᱱᱟ ᱫᱚ ᱠᱚᱭᱞᱟ ᱠᱷᱟᱫᱟᱱ ᱦᱩᱭ ᱦᱚᱪᱚᱣᱟ᱾ ᱠᱤᱱᱛᱩ ᱢᱤᱛᱩᱱ ᱴᱩᱰᱩ ᱫᱚ ᱢᱤᱫ ᱫᱷᱟᱣ ᱵᱟᱹᱧ ᱢᱮᱱᱫᱟ ᱡᱮ ᱠᱚᱭᱞᱟ ᱠᱷᱟᱫᱟᱱ ᱦᱩᱭ ᱦᱚᱪᱚᱣᱟ᱾ ᱤᱧᱟᱹᱝ ᱵᱚᱠᱛᱚᱵᱵᱚ ᱦᱩᱭᱩᱜ ᱠᱟᱱᱟ ᱯᱮᱭᱟ ᱡᱤᱱᱤᱥ ᱪᱮᱛᱟᱱ ᱨᱮ᱾ ᱫᱟᱨᱮ ᱟᱨ ᱵᱟᱢ ᱢᱟᱜ ᱧᱟᱢᱟ, 2 ᱱᱟᱢᱵᱟᱨ ᱦᱚᱪᱪᱷᱮ ᱟᱛᱳ ᱵᱟ ᱡᱟᱦᱮᱨ ᱛᱷᱟᱱ ᱩᱪᱪᱷᱮᱫ ᱵᱟᱢ ᱧᱟᱢᱟ, ᱟᱨ 3 ᱱᱟᱢᱵᱟᱨ ᱦᱩᱭᱩᱜ ᱠᱟᱱᱟ ᱚᱱᱟ ᱫᱚ ᱟᱱᱰᱟᱨᱜᱨᱟᱣᱩᱱᱰ ᱠᱚᱨᱟᱣ ᱦᱩᱭᱩᱜ ᱛᱟᱢᱟ᱾ ᱮᱠᱵᱟᱨᱮ ᱠᱞᱤᱭᱟᱨ ᱱᱚᱣᱟ ᱫᱚ᱾ ᱱᱚᱣᱟ ᱦᱟᱱᱛᱮ ᱱᱟᱛᱮ ᱞᱮᱠᱷᱟᱡ ᱢᱤᱛᱩᱱ ᱴᱩᱰᱩ ᱡᱩᱫᱤ ᱱᱚᱣᱟ ᱥᱚᱝᱜᱚᱴᱷᱚᱱ ᱨᱮ ᱛᱟᱦᱮᱱᱟᱭ, ᱤᱭᱩᱯᱷᱟ ᱨᱮ ᱛᱟᱦᱮᱱᱟᱭ, ᱵᱟ ᱦᱟᱯᱮᱱ ᱫᱤᱱ ᱨᱮ ᱡᱩᱫᱤ ᱟᱹᱜᱩᱣᱟᱹᱱ ᱦᱤᱥᱟᱹᱵᱮ ᱠᱟᱹᱢᱤᱭᱟᱭ, ᱚᱵᱚᱥᱥᱳᱭ ᱟᱱᱫᱳᱞᱚᱱᱤᱧ, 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 ᱟᱱᱫᱳᱞᱚᱱᱤᱧ᱾ ᱯᱚᱨᱤᱥᱠᱟᱨ ᱱᱚᱣᱟ ᱫᱚ ᱟᱸᱡᱚᱢ ᱫᱚᱦᱚ ᱠᱟᱜ ᱯᱮ᱾ ᱜᱚᱢᱠᱮ, 2026 ᱥᱟᱞ ᱨᱮ ᱵᱤᱫᱷᱟᱱ ᱥᱚᱵᱷᱟ ᱵᱷᱳᱴ ᱢᱮᱱᱟᱜᱼᱟ᱾ ᱚᱱᱟ ᱢᱟᱲᱟᱝ ᱨᱮ ᱠᱳᱞᱠᱟᱛᱟ ᱢᱩᱠᱷᱤ ᱟᱹᱫᱤᱵᱟᱹᱥᱤ ᱠᱚ ᱚᱠᱟ ᱞᱮᱠᱟᱢ ᱧᱮᱞ ᱮᱫᱟ? ᱟᱹᱫᱤᱵᱟᱹᱥᱤ ᱱᱚᱣᱟ ᱞᱟᱦᱟᱨᱮ ᱢᱤᱫᱴᱟᱝ ᱤᱥᱯᱟᱨ ᱠᱤ ᱩᱥᱯᱟᱨ ᱢᱤᱫᱴᱟᱝ ᱛᱚ ᱢᱮᱥᱮᱡᱽ ᱢᱤᱫᱴᱟᱝ ᱚᱵᱚᱥᱥᱳᱭ ᱟᱞᱮᱨᱮᱱ ᱟᱹᱜᱩᱣᱟᱱ ᱠᱚᱠᱚ ᱪᱤᱱᱛᱟᱹ ᱵᱷᱟᱵᱽᱱᱟ ᱟᱠᱟᱫ ᱜᱮᱭᱟ ᱡᱮ ᱮᱢᱚᱱ ᱢᱤᱫᱴᱟᱝ ᱢᱮᱥᱮᱡᱽ ᱵᱚᱱ ᱮᱢᱟ, ᱚᱱᱟ ᱫᱚ ᱤᱧ ᱞᱟᱦᱟ ᱠᱷᱚᱡ ᱫᱚ ᱵᱟᱹᱧ ᱢᱮᱱᱫᱟ ᱱᱤᱛᱚᱜ ᱫᱚ, ᱚᱱᱟ ᱢᱮᱥᱮᱡᱽ ᱫᱚ ᱮᱱᱦᱤᱞᱳᱜ ᱚᱱᱟ ᱢᱚᱧᱪᱚ ᱠᱷᱚᱡ ᱜᱮᱠᱚ ᱮᱢᱟ᱾ ᱮᱵᱚᱝ ᱮᱢᱚᱱ ᱠᱚ ᱮᱢᱟ ᱤᱥᱯᱟᱨ ᱠᱤ ᱩᱥᱯᱟᱨ᱾ ᱡᱩᱫᱤ ᱥᱚᱛᱛᱤᱠᱟᱨᱮ ᱟᱵᱚ ᱯᱨᱚᱭᱳᱡᱚᱱ ᱦᱮᱱᱟᱜ ᱛᱟᱵᱚᱱᱟ ᱱᱚᱣᱟ ᱫᱚ, ᱠᱟᱨᱚᱱ 26-ᱮᱨ ᱟᱜᱮ ᱡᱩᱫᱤ ᱱᱚᱣᱟ ᱵᱟᱵᱚᱱ ᱢᱮᱥᱮᱡᱽ ᱵᱚᱱ ᱮᱢ ᱫᱟᱲᱮᱭᱟᱭᱟ ᱥᱚᱨᱠᱟᱨ, ᱛᱟᱦᱚᱞᱮ ᱠᱤᱱᱛᱩ ᱦᱟᱯᱮᱱ ᱫᱤᱱ ᱨᱮ ᱟᱵᱚᱣᱟᱜ ᱫᱩᱠ ᱫᱚ ᱦᱮᱱᱟᱜ ᱜᱮᱭᱟ᱾ ᱟᱵᱚ ᱵᱟᱨ ᱵᱟᱨᱤᱧ ᱢᱮᱱᱫᱟ, ᱤᱧ ᱟᱢ ᱵᱟᱝ ᱠᱟᱛᱮᱫ ᱟᱵᱚ ᱥᱟᱱᱟᱢ ᱜᱮ ᱟᱵᱚ ᱢᱤᱫ ᱫᱷᱟᱣ ᱛᱮ ᱡᱩᱫᱤ ᱞᱟᱹᱲᱦᱟᱹᱭ ᱫᱟᱲᱮᱭᱟᱜᱼᱟ ᱵᱚᱱ ᱟᱨ ᱢᱮᱥᱮᱡᱽ ᱡᱩᱫᱤ ᱵᱚᱱ ᱠᱩᱞ ᱫᱟᱲᱮᱭᱟᱜᱼᱟ ᱥᱚᱨᱠᱟᱨ ᱴᱷᱮᱱ ᱡᱮ ᱟᱞᱮᱭᱟᱜ ᱠᱤᱱᱛᱩ ᱥᱚᱝᱠᱷᱟ ᱫᱚ ᱠᱚᱢ ᱫᱚ ᱵᱟᱹᱱᱩᱜᱼᱟ, ᱱᱚᱣᱟ ᱡᱩᱫᱤ ᱱᱩᱱᱟᱹᱜ ᱜᱟᱱ ᱥᱚᱝᱠᱷᱟ ᱡᱩᱫᱤ ᱟᱢᱟᱝ ᱦᱚᱨ ᱨᱮ ᱵᱟᱭ ᱛᱤᱸᱜᱩᱱᱟᱭ, ᱛᱟᱦᱞᱮ ᱠᱤᱱᱛᱩ ᱟᱢᱟᱝ ᱜᱚᱫᱤ ᱦᱚᱸ ᱴᱚᱞᱟᱣ ᱫᱟᱲᱮᱭᱟᱜᱼᱟ᱾ ᱦᱚᱸᱜᱼᱚᱱᱟ ᱢᱮᱥᱮᱡᱽ ᱡᱩᱫᱤ ᱵᱚᱱ ᱯᱳᱸᱣᱪᱷᱟᱣ ᱫᱟᱲᱮᱭᱟᱜᱼᱟ, ᱛᱟᱦᱞᱮ ᱠᱤᱱᱛᱩ ᱟᱵᱚᱣᱟᱜ ᱚᱱᱮᱠ ᱠᱟᱹᱢᱤ ᱜᱮ ᱦᱩᱭᱩᱜᱼᱟ᱾ ᱱᱤᱭᱟᱹ ᱴᱩᱠᱩ ᱤᱧᱟᱹᱝ ᱯᱨᱚᱛᱛᱟᱥᱟ ᱢᱮᱱᱟᱜᱼᱟ ᱟᱨᱠᱤ᱾ ᱤᱭᱩᱯᱷᱟ ᱨᱟᱱᱤ ᱨᱟᱥᱢᱚᱱᱤ ᱪᱟᱞᱟᱜ ᱞᱟᱦᱟ ᱨᱮᱜᱮ, ᱤᱭᱩᱯᱷᱟ ᱨᱟᱱᱤ ᱨᱟᱥᱢᱚᱱᱤ ᱪᱟᱞᱟᱜ ᱞᱟᱦᱟ ᱨᱮᱜᱮ ᱟᱨ ᱢᱤᱫᱴᱮᱱ ᱥᱚᱝᱜᱚᱴᱷᱚᱱ ᱨᱮᱡᱤᱥᱴᱟᱨ ᱯᱟᱨᱜᱟᱱᱟ ᱠᱚ 29 ᱛᱟᱹᱨᱤᱠᱷ ᱨᱮ, 29 ᱰᱤᱥᱮᱢᱵᱚᱨ ᱦᱤᱞᱳᱜ ᱠᱚ ᱪᱟᱞᱟᱜ ᱠᱟᱱᱟ ᱨᱟᱱᱤ ᱨᱟᱥᱢᱚᱱᱤ᱾ ᱚᱱᱟ ᱨᱮᱱᱟᱜ ᱯᱟᱞᱴᱟ ᱟᱯᱮ ᱵᱟᱝᱯᱮ ᱪᱟᱞᱟᱜ ᱠᱟᱱᱟ ᱛᱚ? ᱵᱟᱝ, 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 ᱚᱱᱠᱟ ᱵᱮᱯᱟᱨ ᱫᱚ ᱵᱟᱝ ᱠᱟᱱᱟ᱾ ᱟᱹᱰᱤ ᱫᱤᱱ ᱨᱮᱱᱟᱜ ᱜᱮ ᱠᱟᱱ ᱱᱚᱣᱟ ᱦᱚᱸ᱾ ᱟᱫᱚ ᱥᱚᱢᱵᱷᱚᱵᱚᱛᱚ ᱚᱱᱟ ᱜᱮᱞᱤᱧ ᱧᱮᱞᱮᱫ ᱛᱟᱦᱮᱸᱫ, ᱥᱚᱢᱵᱷᱚᱵᱚᱛᱚ ᱵᱟᱹᱛᱤᱞ ᱟᱠᱟᱫᱟ ᱠᱚ, ᱮᱨᱚᱠᱚᱢ ᱜᱮ ᱢᱤᱫᱴᱟᱝ ᱟᱣᱟᱡᱽ ᱦᱤᱡᱩᱜ ᱠᱟᱱᱟ, ᱢᱟᱱᱮ ᱧᱮᱞᱮᱫ ᱛᱟᱦᱮᱸ ᱞᱤᱧ ᱢᱤᱫᱴᱟᱝ ᱨᱤᱯᱳᱨᱴ ᱨᱮ ᱟᱨᱠᱤ᱾ ᱡᱟᱭᱦᱳᱠ, ᱟᱫᱚ ᱩᱱᱠᱩᱣᱟᱜ ᱵᱟᱹᱛᱤᱞ ᱥᱟᱛᱮ ᱫᱚ ᱤᱧᱟᱹᱝ ᱫᱚ ᱠᱳᱱᱳ ᱥᱚᱢᱯᱚᱨᱠᱚ ᱵᱟᱹᱱᱩᱜᱼᱟ᱾ ᱟᱡ ᱥᱚᱨᱠᱟᱨ ᱵᱟ ᱨᱮᱡᱤᱥᱴᱟᱨ ᱢᱟᱱᱮ ᱛᱚ ᱥᱚᱨᱠᱟᱨ ᱥᱟᱛᱮ ᱡᱚᱯᱲᱟᱣ ᱮᱱᱟᱭ, ᱡᱮᱦᱮᱛᱩ ᱚᱱᱟ ᱨᱮᱱ ᱡᱟᱦᱟᱸᱭ ᱠᱚᱨᱢᱚᱠᱚᱨᱛᱟ ᱦᱮᱱᱟᱜ ᱠᱚ ᱩᱱᱠᱩ ᱫᱚ ᱨᱟᱡᱽᱱᱳᱭᱛᱤᱠ ᱥᱟᱛᱮ ᱳᱛᱚᱯᱨᱳᱛᱚ ᱵᱷᱟᱵᱮ ᱡᱩᱠᱛᱚ ᱦᱮᱱᱟᱜ ᱠᱚᱣᱟ᱾ ᱥᱟᱵᱷᱟᱵᱤᱠ ᱠᱟᱨᱚᱱᱮ ᱟᱠᱚᱣᱟᱜ ᱢᱚᱱᱮ ᱦᱩᱭ ᱠᱟᱱ ᱛᱟᱠᱚᱣᱟ, ᱫᱟᱹᱵᱤ ᱫᱟᱣᱟ ᱫᱚᱦᱚ ᱫᱚᱨᱠᱟᱨ ᱠᱟᱱ ᱛᱟᱠᱚᱣᱟ, ᱚᱢᱩᱠ ᱠᱟᱱ ᱛᱟᱠᱚᱣᱟ, ᱟᱠᱚ ᱠᱚ ᱫᱚᱦᱚ ᱫᱟᱲᱮᱭᱟᱜᱼᱟ᱾ ᱛᱚᱵᱮ ᱡᱟᱦᱟᱸᱭ ᱥᱟᱥᱚᱠ ᱜᱳᱥᱴᱷᱤ ᱠᱚ ᱢᱟᱱᱮ ᱛᱟᱦᱮᱱᱟᱠᱚ ᱚᱛᱷᱚᱪᱚ ᱟᱱᱫᱳᱞᱚᱱ ᱟᱠᱚ, ᱚᱱᱠᱟ ᱫᱚ ᱠᱷᱩᱵ ᱠᱚᱢ ᱜᱮ ᱧᱮᱞ ᱟᱠᱟᱱᱟ ᱟᱨᱠᱤ᱾ ᱦᱩᱭ ᱫᱟᱲᱮᱭᱟᱜᱼᱟ ᱠᱤᱪᱷᱩ ᱠᱤᱪᱷᱩ ᱡᱟᱭᱜᱟ ᱨᱮ ᱚᱱᱠᱟ ᱦᱩᱭ ᱫᱟᱲᱮᱭᱟᱜᱼᱟ, ᱞᱟᱦᱟ ᱠᱷᱚᱡ ᱯᱨᱤ ᱯᱞᱮᱱ ᱠᱟᱛᱮ ᱟᱯᱮ ᱟᱱᱫᱳᱞᱚᱱ ᱯᱮ, ᱟᱞᱮ ᱦᱮᱱᱟᱜ ᱞᱮᱭᱟ, ᱮᱨᱚᱠᱚᱢ ᱠᱤᱪᱷᱩ ᱦᱩᱭ ᱫᱟᱲᱮᱭᱟᱜᱼᱟ᱾ ᱛᱚᱵᱮ ᱤᱧᱟᱹᱝ ᱫᱚ ᱚᱱᱟ ᱫᱚ ᱱᱤᱪᱷᱚᱠ ᱮᱴᱟᱜ ᱫᱷᱟᱨᱚᱱᱟ ᱠᱷᱚᱡ ᱤᱧ ᱢᱮᱱᱫᱟ᱾ ᱛᱚᱵᱮ ᱟᱠᱚ ᱟᱠᱚ ᱞᱮᱠᱟ ᱠᱚ ᱟᱱᱫᱳᱞᱚᱱ ᱫᱟ, ᱟᱱᱫᱳᱞᱚᱱ ᱦᱚᱪᱚ ᱟᱠᱚ᱾ ᱛᱚᱵᱩ ᱡᱩᱫᱤ ᱠᱤᱪᱷᱩ ᱦᱚᱲᱟᱜ ᱵᱷᱟᱹᱜᱤ ᱦᱩᱭᱩᱜᱼᱟ, ᱟᱞᱮᱭᱟᱜ ᱛᱚ ᱟᱯᱚᱛᱛᱤ ᱠᱤᱪᱷᱩ ᱵᱟᱹᱱᱩᱜᱼᱟ᱾ ᱟᱞᱮ ᱟᱞᱮ ᱞᱮᱠᱟ ᱜᱮᱞᱮ ᱪᱟᱹᱞᱩᱜ ᱠᱟᱱᱟ, ᱟᱞᱮ ᱟᱞᱮ ᱞᱮᱠᱟ ᱜᱮᱞᱮ ᱟᱱᱫᱳᱞᱚᱱ ᱫᱟ᱾ ᱚᱠᱚᱭ ᱥᱟᱛᱮ ᱚᱠᱚᱭᱟᱜ ᱫᱚ ᱠᱳᱱᱳ ᱥᱚᱢᱯᱚᱨᱠᱚ, ᱦᱚᱭᱛᱚ ᱟᱵᱚᱣᱟᱜ ᱵᱤᱵᱷᱤᱱᱱᱚ ᱨᱚᱠᱚᱢ ᱫᱟᱹᱵᱤ ᱫᱟᱣᱟᱨ ᱠᱷᱮᱛᱨᱮ ᱥᱚᱢᱯᱚᱨᱠᱚ ᱛᱟᱦᱮᱸ ᱫᱟᱲᱮᱭᱟᱜᱼᱟ, ᱠᱤᱱᱛᱩ ᱟᱢᱟᱝ ᱵᱤᱨᱩᱫᱷ ᱥᱟᱛᱮ ᱤᱧᱟᱹᱝ ᱵᱤᱨᱩᱫᱷ ᱨᱮᱱᱟᱜ ᱱᱚᱣᱟ ᱜᱚᱞᱯᱚ ᱵᱟ ᱱᱮᱨᱮᱴᱤᱵᱷ ᱡᱟᱦᱟᱸᱭ ᱠᱚ ᱛᱳᱭᱨᱤᱭᱮᱫ, ᱱᱚᱣᱟ ᱫᱚ ᱠᱤᱱᱛᱩ ᱥᱚᱛᱛᱤ ᱫᱚ ᱵᱟᱝ ᱠᱟᱱᱟ᱾ ᱮᱵᱚᱝ ᱚᱱᱟ ᱫᱚ ᱮᱠᱫᱚᱢ ᱩᱱᱠᱩ ᱦᱚᱛᱮᱡ ᱛᱮ ᱟᱞᱮ ᱞᱮ ᱪᱟᱞᱟᱜ ᱠᱟᱱᱟ, ᱚᱱᱠᱟ ᱵᱮᱯᱟᱨ ᱫᱚ ᱵᱟᱝ ᱠᱟᱱᱟ᱾ ᱟᱠᱚ ᱟᱠᱚ ᱞᱮᱠᱟ ᱠᱚ ᱫᱚᱨᱠᱷᱟᱥᱛᱚ ᱟᱠᱟᱫᱟ, ᱯᱟᱨᱢᱤᱥᱚᱱ ᱠᱚ ᱧᱟᱢ ᱟᱠᱟᱫᱟ, ᱟᱠᱚ ᱠᱚ ᱪᱟᱞᱟᱜ ᱠᱟᱱᱟ᱾ ᱟᱞᱮ ᱦᱚᱸᱞᱮ ᱫᱚᱨᱠᱷᱟᱥᱛᱚ ᱟᱠᱟᱫᱟ, ᱟᱞᱮ ᱯᱟᱨᱢᱤᱥᱚᱱ ᱞᱮ ᱧᱟᱢ ᱟᱠᱟᱫᱟ, ᱪᱟᱞᱟᱜ ᱠᱟᱱᱟᱞᱮ᱾ ᱱᱤᱭᱟᱹ ᱜᱮ᱾ ᱜᱚᱢᱠᱮ, ᱢᱩᱪᱟᱹᱫ ᱨᱮ ᱪᱮᱫ ᱥᱟᱸᱫᱮᱥ ᱮᱢ ᱮᱢᱟ ᱠᱚᱣᱟ ᱫᱤᱥᱚᱢ ᱦᱚᱲ ᱠᱚ 6 ᱛᱟᱹᱨᱤᱠᱷ ᱨᱮᱱᱟᱜ ᱡᱟᱦᱟᱸ ᱢᱩᱪᱟᱹᱫ ᱨᱮ ᱤᱫᱤ ᱠᱟᱛᱮ? 26 ᱨᱮᱱᱟᱜ ᱵᱷᱳᱴ ᱞᱟᱦᱟᱨᱮ ᱢᱤᱫᱴᱟᱝ ᱜᱮ ᱤᱧᱟᱹᱝ ᱢᱟᱱᱮ ᱟᱨᱫᱟᱥ ᱟᱨᱠᱤ, ᱱᱮᱦᱚᱨ ᱛᱟᱦᱮᱱ ᱠᱟᱱᱟ ᱡᱮ ᱤᱧ ᱟᱢ ᱫᱚ ᱵᱟᱝ, ᱥᱟᱱᱟᱢ ᱠᱚᱜᱮ ᱡᱩᱢᱤᱫ ᱠᱟᱛᱮ ᱨᱟᱱᱤ ᱨᱟᱥᱢᱩᱱᱤ ᱵᱚᱱ ᱦᱤᱡᱩᱜ ᱢᱟ, ᱱᱤᱡᱮᱨ ᱱᱤᱡᱮᱨ ᱯᱚᱛᱟᱠᱟ ᱵᱚᱱ ᱟᱹᱜᱩᱭ ᱢᱟ, ᱱᱤᱡᱮᱨ ᱱᱤᱡᱮᱨ ᱵᱮᱱᱟᱨ ᱵᱚᱱ ᱟᱹᱜᱩᱭ ᱢᱟ, ᱱᱤᱡᱮᱨ ᱱᱤᱡᱮᱨ ᱥᱟᱯᱟᱵ ᱥᱟᱛᱮ ᱫᱷᱟᱢᱥᱟ ᱢᱟᱫᱚᱞ ᱡᱟᱦᱟᱸ ᱠᱚ ᱟᱵᱚᱣᱟᱜ ᱦᱮᱱᱟᱜ ᱛᱟᱵᱚᱱᱟ, ᱡᱟᱹᱛᱤᱭᱟᱹᱨᱤ ᱠᱚ ᱥᱟᱯᱟᱵ ᱠᱚ, ᱚᱱᱟ ᱟᱛᱮ ᱵᱚᱱ ᱦᱤᱡᱩᱜ ᱢᱟ᱾ ᱟᱨ ᱫᱚᱢᱮᱞ ᱫᱚᱢᱮᱞ ᱟᱵᱚᱣᱟᱜ ᱠᱟᱛᱷᱟ ᱵᱚᱱ ᱨᱚᱲ ᱥᱟᱰᱮᱭ ᱢᱟ, ᱠᱳᱞᱠᱟᱛᱟ ᱵᱩᱠ ᱨᱮ ᱫᱩᱞ ᱫᱩᱞᱟᱹᱣ ᱢᱟᱵᱚᱱ᱾ ᱡᱮᱢᱚᱱ ᱟᱜᱟᱢᱤ ᱫᱤᱱ ᱨᱮᱱ ᱟᱵᱚᱣᱟᱜ ᱡᱟᱦᱟᱸ ᱠᱚ ᱠᱷᱚᱡᱽ, ᱟᱵᱚᱣᱟᱜ ᱡᱟᱦᱟᱸ ᱨᱮᱸᱜᱮᱡ ᱨᱟᱵᱟᱝ, ᱚᱱᱟ ᱡᱮᱱᱚ ᱱᱚᱵᱟᱱᱱᱚ ᱛᱟᱨᱠᱚᱣᱟᱭ᱾ ᱛᱟᱦᱚᱞᱮ ᱠᱷᱟᱡ ᱜᱮ ᱦᱟᱯᱮᱱ ᱫᱤᱱ ᱨᱮ ᱟᱵᱚᱣᱟᱜ ᱠᱤᱪᱷᱩ ᱚᱱᱛᱚᱛᱚ ᱫᱟᱹᱵᱤ ᱫᱟᱣᱟ ᱯᱩᱨᱚᱱᱚᱜᱼᱟ ᱢᱮᱱᱛᱮᱧ ᱢᱚᱱᱮᱭᱮᱫᱟ᱾ ᱟᱹᱰᱤ ᱟᱹᱰᱤ ᱥᱟᱨᱦᱟᱣ ᱥᱟᱱᱟᱢ ᱧᱮᱧᱮᱞᱤᱭᱟᱹ ᱠᱚ, ᱥᱟᱶᱛᱮ ᱢᱤᱛᱩᱱ ᱴᱩᱰᱩ ᱜᱚᱢᱠᱮ᱾ ᱟᱯᱮ ᱯᱮ ᱟᱸᱡᱚᱢ ᱠᱮᱫ ᱛᱟᱵᱚᱱᱟ ᱢᱤᱛᱩᱱ ᱴᱩᱰᱩ ᱜᱚᱢᱠᱮ ᱪᱮᱫ ᱠᱚᱭ ᱞᱟᱹᱭ ᱠᱮᱜᱼᱟ᱾ ᱟᱨ ᱦᱤᱡᱩᱜ ᱠᱟᱱ 6 ᱛᱟᱹᱨᱤᱠᱷ ᱦᱤᱞᱳᱜ, 6 ᱡᱟᱱᱩᱣᱟᱨᱤ ᱦᱤᱞᱳᱜ ᱨᱟᱱᱤ ᱨᱟᱥᱢᱚᱱᱤ ᱨᱮ ᱪᱟᱞᱟᱜ ᱦᱩᱭᱩᱜ ᱠᱟᱱᱟ᱾ ᱚᱞ ᱟᱹᱫᱤᱵᱟᱹᱥᱤ ᱚᱨᱜᱟᱱᱟᱭᱡᱮᱥᱚᱱ, ᱤᱭᱩᱯᱷᱟ ᱯᱟᱥᱴᱟ ᱥᱮᱫ ᱠᱷᱚᱱᱟᱜ ᱡᱟᱦᱟᱸ ᱛᱤᱱᱟᱹᱜ ᱜᱮ ᱱᱚᱰᱮ ᱯᱚᱥᱪᱤᱢ ᱵᱟᱝᱞᱟ ᱨᱮᱱ ᱟᱹᱫᱤᱵᱟᱹᱥᱤ ᱠᱚ ᱢᱮᱱᱟᱜ ᱠᱚᱣᱟ, 50ᱴᱤ ᱜᱚᱱᱚ ᱥᱚᱝᱜᱚᱴᱷᱚᱱ ᱡᱩᱢᱤᱫ ᱟᱠᱟᱱᱟ ᱠᱚ, ᱱᱩᱠᱩ ᱠᱚ ᱟᱛᱮᱫ ᱠᱚ ᱪᱟᱞᱟᱜ ᱠᱟᱱᱟ᱾ ᱟᱨ ᱱᱚᱣᱟ ᱨᱮ ᱟᱵᱚᱣᱟᱜ ᱦᱚᱠ ᱟᱹᱭᱫᱟᱹᱨ ᱠᱚ ᱨᱮᱱᱟᱜ ᱠᱟᱛᱷᱟ ᱦᱟᱸᱜ ᱨᱚᱲᱚᱜᱼᱟ᱾ ᱟᱨ ᱱᱚᱰᱮ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱥᱟᱶᱛᱮ ᱧᱮᱯᱮᱞ ᱨᱮᱱᱟᱜ ᱠᱟᱛᱷᱟ ᱢᱮᱱᱟᱜᱼᱟ᱾ ᱥᱚᱸᱜᱮᱛᱮ ᱟᱵᱚ ᱯᱚᱥᱪᱤᱢ ᱵᱟᱝᱞᱟ ᱨᱮᱱ ᱨᱟᱡᱽᱡᱚᱯᱟᱞ ᱠᱟᱱᱟᱭ ᱡᱟᱦᱟᱸᱭ ᱜᱚᱢᱠᱮ ᱥᱤ ᱵᱷᱤ ᱟᱱᱚᱱᱫᱚ ᱵᱳᱥ, ᱱᱩᱭ ᱥᱟᱶ ᱦᱚᱸ ᱧᱮᱯᱮᱞ ᱨᱮᱱᱟᱜ ᱠᱟᱛᱷᱟ ᱢᱮᱱᱟᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱜᱚᱢᱠᱮ᱾ ᱢᱟ ᱡᱚᱦᱟᱨ ᱜᱮ᱾